ᱥᱟᱱᱟᱢ ᱠᱚ ᱡᱚᱦᱟᱨ᱾ ᱛᱮᱦᱮᱧ ᱟᱵᱚ ᱡᱩᱱ ᱪᱟᱸᱫᱚ ᱨᱮᱱᱟᱝ ᱢᱩᱪᱟᱹᱫ ᱥᱤᱸᱜᱮ ᱢᱟᱦᱟ ᱨᱮᱵᱚᱱ ᱥᱮᱴᱮᱨ ᱠᱟᱱᱟ᱾ ᱮᱴᱟᱜ ᱮᱴᱟᱜ ᱫᱤᱱ ᱠᱚ ᱞᱮᱠᱟ ᱛᱮᱦᱮᱧ ᱦᱚᱸ ᱟᱵᱚ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱᱟᱝ ᱟᱠᱷᱲᱟ ᱵᱚᱱ ᱮᱛᱚᱦᱚᱵ ᱞᱟᱹᱜᱤᱫᱚᱜ ᱠᱟᱱᱟ᱾ ᱡᱟᱦᱟᱸᱭ ᱠᱚ ᱢᱟᱭᱠᱨᱳᱯᱷᱳᱱ ᱵᱟᱝ ᱢᱤᱭᱩᱴ ᱠᱟᱱ ᱛᱟᱵᱚᱱᱟ, ᱢᱤᱭᱩᱴ ᱛᱟᱵᱚᱱ ᱯᱮ᱾ ᱡᱚᱠᱷᱚᱱ ᱵᱚᱱ ᱨᱚᱲᱟ, ᱚᱸᱰᱮ ᱠᱷᱚᱱ ᱡᱚᱠᱷᱚᱱ ᱵᱚᱱ ᱯᱟᱲᱦᱟᱣᱟ, ᱩᱱ ᱵᱚᱱ ᱚᱱᱟ, ᱛᱟᱦᱚᱞᱮ ᱠᱷᱟᱱ ᱫᱚ ᱱᱟᱯᱟᱭᱚᱜᱼᱟ ᱟᱸᱡᱚᱢ ᱨᱮ᱾ ᱟᱫᱚ ᱢᱤᱭᱩᱴ ᱠᱟᱛᱟ ᱵᱚᱱ ᱯᱮ᱾ ᱱᱤᱛᱚᱜ ᱫᱚ ᱟᱵᱚᱣᱟᱜ ᱟᱠᱷᱲᱟ ᱵᱚᱱ ᱮᱛᱚᱦᱚᱵᱟ᱾ ᱛᱮᱦᱮᱧᱟᱜ ᱱᱚᱣᱟ ᱚᱱᱚᱬᱦᱮ ᱟᱠᱷᱲᱟ ᱨᱮ ᱥᱮᱴᱮᱨ ᱟᱠᱟᱱ ᱟᱵᱚᱨᱮᱱ ᱢᱟᱹᱱᱟᱱ ᱜᱩᱱᱟᱱ ᱢᱟᱱᱚᱛᱟᱱ ᱠᱚ, ᱛᱮᱦᱮᱧᱟᱜ ᱱᱚᱣᱟ ᱟᱠᱷᱲᱟ ᱨᱮᱱ ᱯᱟᱨᱥᱮᱛ ᱜᱚᱢᱠᱮ ᱢᱟᱱᱚᱛᱟᱱ ᱥᱟᱹᱨᱤ ᱫᱷᱚᱨᱚᱢ ᱦᱟᱸᱥᱫᱟ, ᱥᱟᱨᱦᱟᱣ ᱱᱟᱭ ᱪᱟᱞ ᱟᱵᱚᱱᱟ ᱢᱟᱱᱚᱛᱟᱱ ᱥᱳᱭᱞᱚᱡᱟᱱᱚᱱᱫᱚ ᱦᱟᱸᱥᱫᱟ, ᱚᱱᱟ ᱥᱟᱶ ᱥᱟᱶᱛᱮ ᱛᱮᱦᱮᱧᱟᱜ ᱟᱠᱷᱲᱟ ᱨᱮ ᱥᱮᱴᱮᱨ ᱟᱠᱟᱱ, ᱥᱮᱞᱮᱫ ᱟᱠᱟᱱ ᱥᱟᱱᱟᱢ ᱚᱱᱚᱬᱦᱤᱭᱟᱹ ᱠᱚ, ᱤᱧ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱥᱟᱱᱟᱢ ᱠᱚ ᱨᱟᱹᱥᱠᱟᱹ ᱥᱟᱛᱞᱟᱜ ᱤᱧ ᱟᱛᱟᱝ ᱫᱟᱨᱟᱢ ᱯᱮ ᱛᱟᱵᱚᱱᱟ᱾ ᱟᱨ ᱥᱟᱱᱟᱢ ᱠᱚ ᱤᱧ ᱯᱟᱦᱴᱟ ᱠᱷᱚᱱ, ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱥᱟᱱᱟᱢ ᱠᱚ ᱦᱩᱞ ᱡᱚᱦᱟᱨ, ᱫᱩᱞᱟᱹᱲ ᱟᱨ ᱥᱟᱨᱦᱟᱣ ᱤᱧ ᱵᱟᱲᱟᱭ ᱦᱚᱪᱚᱭᱮᱫ ᱯᱮ ᱛᱟᱵᱚᱱᱟ᱾ ᱡᱷᱟᱲᱜᱨᱟᱢ ᱥᱟᱱᱛᱟᱲᱤ ᱟᱠᱷᱲᱟ ᱨᱮ ᱱᱚᱜᱼᱚᱭ ᱛᱮᱦᱮᱧ ᱧᱮᱞ ᱧᱮᱞᱛᱮ ᱢᱤᱫ ᱥᱮᱨᱢᱟ ᱯᱟᱨᱚᱢ ᱜᱚᱫ ᱮᱱᱟ, ᱵᱟᱨ ᱥᱮᱨᱢᱟ ᱨᱮᱵᱚᱱ ᱞᱮᱵᱮᱫ ᱜᱚᱫ ᱟᱠᱟᱫᱟ᱾ ᱟᱯᱮ ᱡᱟᱦᱟᱸ ᱚᱱᱚᱬᱦᱤᱭᱟᱹ ᱠᱚ ᱱᱚᱣᱟ ᱟᱠᱷᱲᱟ ᱨᱮᱯᱮ ᱥᱮᱞᱮᱫ ᱤᱫᱤᱜ ᱠᱟᱱ ᱛᱟᱵᱚᱱᱟ, ᱟᱯᱮ ᱠᱚᱣᱟᱜ ᱚᱥᱟᱢᱵᱷᱮᱲ ᱜᱚᱲᱚ ᱛᱮᱜᱮ ᱛᱮᱦᱮᱧ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱱᱚᱜᱼᱚᱭ ᱞᱤᱛᱟᱹᱲ ᱜᱮ ᱪᱟᱞᱟᱣ ᱤᱫᱤᱜ ᱠᱟᱱᱟ᱾ ᱟᱨ ᱱᱚᱝᱠᱟ ᱜᱮ ᱟᱯᱮ ᱥᱟᱱᱟᱢ ᱠᱚᱣᱟᱜ ᱜᱚᱲᱚ ᱛᱟᱦᱮᱱᱟ, ᱱᱚᱝᱠᱟ ᱜᱮ ᱱᱟᱣᱟ ᱱᱟᱣᱟ ᱟᱯᱮᱭᱟᱜ ᱥᱤᱨᱡᱚᱱ ᱱᱚᱣᱟ ᱟᱠᱷᱲᱟ ᱨᱮᱯᱮ ᱯᱟᱲᱦᱟᱣ ᱟᱸᱡᱚᱢ ᱛᱟᱵᱚᱱᱟ, ᱟᱸᱡᱚᱢ ᱟᱵᱚᱱᱟ᱾ ᱱᱚᱣᱟ ᱟᱥ ᱥᱟᱱᱟᱢ ᱠᱚ ᱴᱷᱮᱱ ᱤᱧ ᱫᱚᱦᱚᱭᱮᱫᱟ᱾ ᱟᱨ ᱟᱯᱮᱭᱟᱜ ᱜᱚᱲᱚ ᱜᱚᱯᱚᱲᱚ ᱛᱮᱜᱮ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱞᱟᱦᱟ ᱥᱮᱱ ᱯᱟᱹᱣᱲᱤ ᱜᱤᱰᱤ ᱤᱫᱤᱭᱟ᱾ ᱟᱨ ᱱᱟᱭᱛᱮ ᱱᱟᱯᱟᱭ ᱛᱮ ᱱᱚᱣᱟ ᱟᱠᱷᱲᱟ ᱢᱩᱪᱟᱹᱫ ᱫᱷᱟᱹᱵᱤᱡ ᱵᱚᱱ ᱟᱸᱡᱚᱢ ᱯᱩᱨᱟᱹᱣᱟ᱾ ᱱᱚᱣᱟ ᱟᱥ ᱫᱚᱦᱚ ᱠᱟᱛᱮ ᱜᱮ ᱥᱟᱱᱟᱢ ᱠᱚ ᱢᱩᱪᱟᱹᱫ ᱨᱮ ᱟᱨ ᱢᱤᱫ ᱫᱷᱟᱣ ᱤᱧ ᱯᱟᱦᱴᱟ ᱠᱷᱚᱱ ᱦᱩᱞ ᱡᱚᱦᱟᱨ, ᱜᱩᱱ ᱢᱟᱱᱟᱣ ᱡᱚᱦᱟᱨ, ᱫᱩᱞᱟᱹᱲ ᱟᱨ ᱥᱟᱨᱦᱟᱣ ᱵᱟᱲᱟᱭ ᱦᱚᱪᱚ ᱠᱟᱛᱮ ᱜᱮ ᱤᱧᱟᱹᱜ ᱠᱟᱛᱷᱟ ᱫᱚᱧ ᱢᱩᱪᱟᱹᱫ ᱮᱫᱟ᱾ ᱢᱟ ᱮᱱᱠᱷᱟᱱ ᱥᱟᱱᱟᱢ ᱠᱚ ᱡᱚᱦᱟᱨ᱾ ᱱᱤᱛᱚᱜ ᱫᱚ ᱟᱵᱚᱱ ᱟᱠᱷᱲᱟ ᱮᱛᱚᱦᱚᱵᱚᱱ᱾ ᱟᱠᱷᱲᱟ ᱮᱛᱚᱦᱚᱵ ᱨᱮ ᱯᱳᱭᱞᱳ ᱨᱮ ᱟᱵᱚᱱᱟᱜ ᱩᱰᱷᱟᱹᱣ ᱥᱮᱨᱮᱧ ᱢᱤᱫᱴᱟᱝ ᱵᱚᱱ ᱟᱸᱡᱚᱢᱟ᱾ ᱩᱰᱷᱟᱹᱣ ᱥᱮᱨᱮᱧᱮ ᱟᱸᱡᱚᱢ ᱟᱵᱚᱱᱟ ᱢᱟᱹᱭ ᱥᱩᱨᱩᱡᱽᱢᱩᱱᱤ ᱢᱩᱨᱢᱩ᱾ ᱥᱩᱨᱩᱡᱽᱢᱩᱱᱤ ᱢᱩᱨᱢᱩ ᱢᱟᱹᱭ, ᱛᱮᱦᱮᱧᱟᱜ ᱩᱰᱷᱟᱹᱣ ᱥᱮᱨᱮᱧ ᱟᱢᱮᱢ ᱥᱮᱨᱮᱧ ᱟᱸᱡᱚᱢ ᱟᱵᱚᱱᱟ᱾ ᱥᱩᱨᱩᱡᱽᱢᱩᱱᱤ ᱢᱩᱨᱢᱩ᱾ ᱡᱚᱦᱟᱨ ᱜᱮ᱾ ᱞᱟᱹᱜᱤᱫ, ᱥᱮᱫᱟᱭ ᱞᱮᱠᱟ ᱢᱮᱛᱟᱣ ᱢᱮ ᱧᱟᱢ ᱨᱩᱣᱟᱹᱲ ᱞᱟᱹᱜᱤᱫ, ᱛᱚᱵᱮ ᱫᱮᱵᱚᱱ ᱠᱩᱞ ᱜᱮᱭᱟ, ᱠᱩᱞ ᱜᱮᱭᱟ, ᱛᱚᱵᱮ ᱫᱮᱵᱚᱱ ᱠᱩᱞ ᱜᱮᱭᱟ᱾ ᱡᱚᱦᱟᱨ᱾ ᱢᱟᱱᱚᱛᱟᱱᱤᱭᱟᱹ ᱥᱩᱨᱩᱡᱽᱢᱩᱱᱤ ᱢᱩᱨᱢᱩ ᱩᱰᱷᱟᱹᱣ ᱥᱮᱨᱮᱧ ᱮ ᱟᱸᱡᱚᱢᱟᱫ ᱵᱚᱱᱟ᱾ ᱱᱤᱛᱚᱜ ᱫᱚ ᱟᱠᱷᱲᱟ ᱵᱚᱱ ᱮᱛᱚᱦᱚᱵᱟ᱾ ᱛᱚ ᱛᱮᱦᱮᱧ ᱫᱚ 27 ᱡᱩᱱ, ᱱᱚᱣᱟ ᱡᱩᱱ ᱢᱟᱦᱟ ᱨᱮᱱᱟᱜ ᱢᱩᱪᱟᱹᱫ ᱨᱚᱵᱤᱵᱟᱨ ᱨᱮ ᱟᱵᱚᱱ ᱡᱟᱣᱜᱮ ᱪᱟᱸᱫᱚ ᱨᱮᱱᱟᱜ ᱢᱩᱪᱟᱹᱫ ᱨᱮ ᱡᱟᱣᱜᱮ ᱟᱵᱚᱱ ᱟᱠᱷᱲᱟ ᱵᱚᱱ ᱮᱛᱚᱦᱚᱵ ᱞᱮᱫᱟ᱾ ᱩᱱᱫᱤᱱ ᱠᱷᱚᱱ ᱛᱮᱦᱮᱧ ᱦᱚᱸ ᱚᱱᱟ ᱟᱠᱷᱲᱟ ᱜᱮ, ᱚᱱᱚᱬᱦᱮ ᱯᱟᱲᱦᱟᱣ ᱟᱠᱷᱲᱟ ᱜᱮ ᱛᱮᱦᱮᱧ ᱮᱛᱚᱦᱚᱵ ᱟᱵᱚᱱ᱾ ᱛᱮᱦᱮᱧ ᱫᱚ ᱚᱱᱟ ᱫᱤᱱ ᱠᱟᱱᱟ᱾ ᱛᱚ ᱛᱮᱦᱮᱧ ᱟᱵᱚᱱ ᱚᱱᱚᱬᱦᱮ ᱟᱠᱷᱲᱟ ᱵᱚᱱ ᱮᱛᱚᱦᱚᱵᱟ᱾ ᱚᱱᱚᱬᱦᱮ ᱟᱠᱷᱲᱟ ᱨᱮ ᱯᱳᱭᱞᱳ ᱟᱵᱚᱱ ᱵᱚᱱ ᱧᱟᱢ ᱟᱠᱟᱫᱮᱭᱟ ᱠᱷᱮᱞᱟᱨᱟᱢ ᱢᱩᱨᱢᱩ, ᱱᱚᱵᱚᱜᱨᱟᱢ ᱢᱩᱨᱥᱤᱫᱟᱵᱟᱫᱽ ᱠᱷᱚᱱ᱾ ᱚᱱᱚᱬᱦᱮ ᱫᱚ ᱱᱟᱦᱟᱜ ᱡᱩᱜᱽ᱾ ᱩᱱᱤ ᱟᱸᱡᱚᱢ ᱟᱵᱚᱱᱟᱭ ᱱᱟᱦᱟᱜ ᱡᱩᱜᱽ ᱚᱱᱚᱬᱦᱮ᱾ ᱢᱩᱨᱥᱤᱫᱟᱵᱟᱫᱽ ᱠᱷᱚᱱᱮ ᱦᱤᱡᱩᱜ ᱠᱟᱱ ᱛᱟᱵᱚᱱᱟ ᱠᱷᱮᱞᱟᱨᱟᱢ ᱢᱩᱨᱢᱩ᱾ All India Santali Writers Association West Bengal Branch ᱨᱮᱱ ᱢᱟᱱᱚᱛᱟᱱ ᱴᱤ.ᱥᱤ. ᱵᱟᱥᱠᱮ ᱜᱚᱢᱠᱮ, ᱯᱟᱨᱥᱮᱛ ᱜᱚᱢᱠᱮ, ᱢᱟᱱᱚᱛᱟᱱ ᱥᱩᱛᱨᱮᱛ ᱜᱚᱢᱠᱮ, ᱟᱨ ᱛᱮᱦᱮᱧ ᱨᱮᱱ ᱡᱷᱟᱲᱜᱨᱟᱢ ᱥᱟᱱᱛᱟᱞᱤ ᱚᱱᱚᱬᱦᱮ ᱯᱟᱲᱦᱟᱣ ᱟᱠᱷᱲᱟ ᱨᱮᱱ ᱪᱟᱪᱟᱞᱟᱣᱤᱡ ᱟᱨ ᱯᱟᱨᱥᱮᱛ ᱜᱚᱢᱠᱮ ᱦᱟᱨᱤᱫᱨᱚᱢ ᱦᱟᱸᱥᱫᱟ, ᱟᱨ ᱱᱚᱰᱮ ᱚᱱᱚᱬᱦᱮ ᱟᱸᱡᱚᱢᱤᱭᱟᱹ, ᱚᱱᱚᱞᱤᱭᱟᱹ, ᱥᱟᱶᱛᱟ ᱫᱚᱞᱚᱫᱩᱨᱤ ᱥᱟᱱᱟᱢ ᱠᱚᱜᱮ ᱤᱧᱟᱹᱜ ᱡᱚᱦᱟᱨ ᱪᱟᱞ ᱠᱟᱛᱮ ᱤᱧᱟᱹᱜ ᱚᱱᱚᱬᱦᱮᱧ ᱮᱦᱚᱵᱮᱫ ᱛᱟᱵᱚᱱᱟ᱾ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱱᱟᱦᱟᱜ ᱡᱩᱜᱽ᱾ ᱚᱞ ᱠᱟᱹᱫᱟᱹᱧ ᱤᱧ ᱜᱮ, ᱠᱷᱮᱞᱟᱨᱟᱢ ᱢᱩᱨᱢᱩ᱾ ᱥᱚᱢᱟᱡᱽ ᱨᱮ ᱦᱟᱺᱰᱤ ᱧᱩ ᱰᱷᱮᱨᱚᱜ ᱠᱟᱱᱟ, ᱱᱟᱦᱟᱜ ᱠᱚᱲᱟ ᱛᱷᱚᱲᱟ ᱩᱢᱮᱨ ᱨᱮᱜᱮ ᱠᱚ ᱜᱩᱨᱩᱜ ᱠᱟᱱᱟ᱾ ᱛᱤᱨᱞᱟᱹ ᱦᱚᱯᱚᱱ ᱠᱷᱚᱱ ᱠᱚᱲᱟ ᱦᱚᱯᱚᱱ ᱚᱞᱚᱜ ᱨᱮᱠᱚ ᱠᱚᱢᱚᱜ ᱠᱟᱱᱟ᱾ ᱮᱸᱜᱟᱛ ᱟᱯᱟᱛ ᱪᱟᱹᱠᱨᱤ ᱡᱟᱶᱟᱭ ᱠᱚ ᱠᱷᱚᱡᱚᱜ ᱠᱟᱱᱟ᱾ ᱟᱹᱛᱷᱟᱹᱲᱤᱭᱟᱹ ᱫᱟᱜ ᱠᱚ ᱵᱮᱵᱚᱦᱟᱨᱮᱫ ᱠᱟᱱᱟ᱾ ᱯᱟᱛᱟᱞ ᱨᱮ ᱫᱟᱜ ᱞᱮᱭᱟᱨ ᱵᱟᱝ ᱧᱟᱢᱚᱜ ᱠᱟᱱᱟ᱾ ᱫᱷᱟᱹᱨᱛᱤ ᱨᱮ ᱱᱤᱢ ᱫᱟᱨᱮ ᱠᱚᱢᱚᱜ ᱠᱟᱱᱟ᱾ ᱦᱚᱲᱢᱚ ᱨᱮ ᱦᱟᱲᱦᱟᱫ ᱢᱮᱱᱫᱚ ᱨᱟᱹᱜᱤ ᱰᱷᱮᱨᱚᱜ ᱠᱟᱱᱟ᱾ ᱢᱚᱪᱟ ᱠᱟᱛᱷᱟ ᱨᱮ ᱦᱮᱲᱮᱢ ᱠᱚᱢᱚᱜ ᱠᱟᱱᱟ᱾ ᱦᱚᱲᱢᱚ ᱨᱮ ᱥᱩᱜᱟᱨ ᱵᱟᱹᱲᱛᱤᱜ ᱠᱟᱱᱟ᱾ ᱮᱥᱤ ᱚᱲᱟᱜ ᱨᱮ ᱪᱟᱹᱠᱛᱤ ᱠᱚ ᱫᱚᱦᱚ ᱠᱟᱜ ᱠᱟᱱᱟ᱾ ᱯᱷᱩᱴᱯᱟᱛ ᱠᱷᱚᱱ ᱯᱚᱛᱚᱵ ᱠᱚ ᱟᱹᱠᱷᱨᱤᱧᱮᱫ ᱠᱟᱱᱟ᱾ ᱵᱤᱨ ᱵᱩᱨᱩ ᱫᱟᱨᱮ ᱱᱟᱹᱲᱤ ᱠᱚ ᱢᱟᱜ ᱟᱹᱡᱟᱹᱲᱤᱭᱮᱫ ᱠᱟᱱᱟ᱾ ᱫᱤᱥᱚᱢ ᱨᱮ ᱞᱚᱞᱚ ᱥᱤᱛᱩᱝ ᱵᱟᱹᱲᱛᱤᱜ ᱠᱟᱱᱟ᱾ ᱫᱩᱞᱟᱹᱲ ᱫᱩᱯᱞᱟᱹᱲ ᱥᱩᱞᱩᱠ ᱥᱟᱹᱜᱟᱹᱭ ᱠᱚᱢᱚᱜ ᱠᱟᱱᱟ᱾ ᱮᱯᱮᱨ ᱦᱮᱸᱰᱮᱡ ᱦᱤᱥᱠᱟᱹ ᱥᱤᱠᱤᱲ ᱵᱟᱹᱲᱛᱤᱜ ᱠᱟᱱᱟ᱾ ᱞᱟᱡᱟᱣ ᱥᱮᱨᱚᱢ ᱵᱚᱛᱚᱨ ᱠᱚᱢᱚᱜ ᱠᱟᱱᱟ᱾ ᱵᱮᱵᱟᱹᱲᱤᱡ ᱠᱟᱹᱢᱤ ᱟᱹᱰᱤ ᱡᱟᱹᱥᱛᱤᱜ ᱠᱟᱱᱟ᱾ ᱠᱩᱲᱤ ᱠᱚᱲᱟ ᱛᱟᱭᱚᱢ ᱢᱟᱲᱟᱝ ᱪᱮᱫ ᱦᱚᱸ ᱵᱟᱝ ᱠᱚ ᱵᱷᱟᱹᱵᱤᱛᱚᱜ ᱠᱟᱱᱟ᱾ ᱚᱲᱟᱜ ᱨᱮ ᱠᱟᱹᱴᱤᱡ ᱵᱟᱹᱵᱩ ᱢᱟᱹᱭ ᱵᱟᱹᱜᱤ ᱠᱟᱛᱮ ᱠᱚ ᱟᱺᱜᱤᱨᱚᱜ ᱠᱟᱱᱟ᱾ ᱜᱚᱜᱚ ᱵᱟᱵᱟ ᱵᱚᱭᱦᱟᱣᱟᱜ ᱠᱟᱛᱷᱟ ᱵᱟᱝ ᱠᱚ ᱟᱸᱡᱚᱢᱮᱫ ᱠᱟᱱᱟ᱾ ᱦᱩᱰᱤᱧ ᱩᱢᱮᱨ ᱨᱮᱜᱮ ᱠᱚᱲᱟ ᱠᱩᱲᱤ ᱠᱚ ᱧᱟᱯᱟᱢᱚᱜ ᱠᱟᱱᱟ᱾ ᱠᱟᱹᱴᱤᱡ ᱩᱢᱮᱨ ᱨᱮᱜᱮ ᱠᱚ ᱮᱸᱜᱟᱛᱚᱜ ᱠᱟᱱᱟ᱾ ᱚᱯᱩᱥᱴᱤ, ᱨᱚᱠᱛᱚᱞᱯᱚᱛᱟ, ᱟᱭᱢᱟ ᱨᱚᱠᱚᱢ ᱟᱡᱟᱨ ᱨᱮᱠᱚ ᱯᱟᱲᱟᱜ ᱠᱟᱱᱟ᱾ ᱱᱮᱛᱟᱨ ᱠᱚ ᱠᱚᱲᱟ ᱟᱹᱰᱤ ᱥᱤᱠᱠᱷᱤᱛᱚ ᱠᱚ ᱢᱚᱱᱮᱜ ᱠᱟᱱᱟ᱾ ᱦᱟᱲᱟᱢ ᱵᱩᱲᱦᱤ ᱡᱚᱢ ᱵᱟᱝ ᱠᱚ ᱮᱢᱟ ᱠᱚ ᱠᱟᱱᱟ᱾ ᱚᱞᱚᱜ ᱯᱟᱲᱦᱟᱜ ᱨᱮ ᱰᱤᱜᱽᱨᱤ ᱵᱟᱝ ᱧᱮᱞ ᱧᱟᱢᱚᱜᱚᱜ ᱠᱟᱱᱟ᱾ ᱥᱟᱱᱟᱢ ᱦᱚᱲ ᱴᱷᱮᱱ ᱥᱟᱺᱜᱤᱧ ᱨᱚᱯᱚᱲ ᱧᱮᱞ ᱧᱟᱢᱚᱜᱚᱜ ᱠᱟᱱᱟ᱾ ᱪᱟᱥ ᱠᱟᱹᱢᱤ ᱠᱚ ᱟᱥᱠᱮᱛᱚᱜ ᱠᱟᱱᱟ᱾ ᱵᱟᱨᱦᱮ ᱠᱟᱹᱢᱤ ᱠᱚ ᱧᱤᱨ ᱠᱟᱱᱟ᱾ ᱥᱚᱢᱟᱡᱽ ᱨᱮ ᱦᱚᱲ ᱠᱚ ᱵᱟᱹᱰᱚᱜ ᱠᱟᱱᱟ᱾ ᱚᱛ ᱦᱟᱥᱟ ᱠᱚ ᱢᱟᱜ ᱵᱷᱟᱜᱽ ᱠᱟᱴᱨᱟ ᱠᱩᱴᱨᱟᱹᱭᱮᱫ ᱠᱟᱱᱟ᱾ ᱪᱟᱵᱟᱭᱮᱫᱟ ᱵᱚᱱ ᱥᱟᱱᱟᱢ ᱥᱩᱠ᱾ ᱦᱟᱭ ᱨᱮ ᱟᱵᱚᱣᱟᱜ ᱱᱟᱦᱟᱜ ᱡᱩᱜᱽ᱾ ᱡᱚᱦᱟᱨ᱾ ᱦᱮᱞᱟᱨᱟᱢ ᱦᱮᱢᱵᱨᱚᱢ ᱟᱹᱰᱤ ᱱᱟᱯᱟᱭ ᱚᱱᱚᱬᱦᱮ ᱢᱤᱫᱴᱟᱝ ᱮ ᱟᱲᱛᱮᱭᱟᱜ ᱵᱚᱱᱟ ᱯᱳᱭᱞᱳ ᱱᱚᱣᱟ ᱟᱠᱷᱲᱟ ᱮᱛᱚᱦᱚᱵ ᱨᱮ᱾ ᱛᱚ ᱦᱮᱸ, ᱱᱟᱦᱟᱜ ᱡᱩᱜᱽ ᱫᱚ ᱠᱟᱹᱴᱤᱡ ᱪᱮᱞᱟᱝ ᱚᱱᱠᱟᱜ ᱠᱟᱱ ᱜᱮᱭᱟ ᱱᱟᱝ, ᱡᱟᱦᱟᱸ ᱚᱱᱚᱬᱦᱮ ᱪᱮᱛᱟᱱ ᱛᱮ ᱞᱟᱹᱭᱟᱫ ᱵᱚᱱᱟᱭ᱾ ᱛᱚ ᱡᱩᱜᱽ ᱯᱟᱞᱴᱟᱣ ᱞᱮᱱᱠᱷᱟᱱ ᱫᱚ ᱚᱱᱠᱟ ᱜᱮᱵᱚᱱ ᱧᱮᱞ ᱧᱟᱢᱟ᱾ ᱟᱫᱚ ᱮᱢᱚᱱ ᱡᱩᱜᱽ ᱯᱟᱞᱴᱟᱣ ᱤᱫᱤᱜ ᱠᱟᱱᱟ, ᱡᱟᱦᱟᱸ ᱫᱚ ᱟᱵᱚᱱ ᱫᱚ ᱚᱠᱟᱴᱟᱜ ᱵᱟᱝᱵᱚᱱ ᱠᱩᱥᱤᱭᱟᱜ ᱠᱟᱱ ᱞᱮᱠᱟᱱᱟᱜ ᱵᱚᱱ ᱟᱹᱭᱠᱟᱹᱣ ᱮᱫᱟ᱾ ᱟᱫᱚ ᱚᱱᱟ ᱫᱚ ᱵᱟᱝ ᱠᱩᱥᱤ ᱞᱮᱠᱟᱱᱟᱜ ᱜᱮ ᱟᱹᱭᱠᱟᱹᱜ ᱠᱟᱱᱟ, ᱠᱤᱱᱛᱩ ᱚᱱᱠᱟ ᱵᱚᱱ ᱧᱮᱞ᱾ ᱟᱫᱚ ᱱᱤᱛᱚᱜ ᱫᱚ ᱱᱟᱦᱟᱜ ᱡᱩᱜᱽ ᱨᱮᱱᱟᱜ ᱢᱤᱫᱴᱟᱝ ᱟᱹᱰᱤ ᱱᱟᱯᱟᱭ ᱚᱱᱚᱬᱦᱮ ᱟᱵᱚᱱ ᱴᱷᱮᱱᱮ ᱪᱤᱛᱟᱹᱨ ᱛᱮᱫ ᱮ ᱥᱟᱵ ᱨᱟᱠᱟᱵ ᱠᱮᱫᱟ᱾ ᱥᱟᱨᱦᱟᱣ ᱜᱮ᱾ ᱱᱤᱛᱚᱜ ᱫᱚᱵᱚᱱ ᱦᱚᱦᱚᱣᱟᱭ ᱠᱟᱱᱟ ᱥᱩᱠᱫᱮᱵ ᱦᱮᱢᱵᱨᱚᱢ, ᱡᱟᱦᱟᱸᱭ ᱫᱚ ᱢᱟᱱᱵᱟᱡᱟᱨ ᱯᱩᱨᱩᱞᱤᱭᱟᱹ ᱠᱷᱚᱱ ᱩᱱᱤ ᱟᱵᱚᱱ ᱴᱷᱮᱱᱮ ᱥᱮᱴᱮᱨᱚᱜᱼᱟ᱾ ᱛᱚ ᱩᱱᱤᱭᱟᱜ ᱚᱱᱚᱬᱦᱮ ᱫᱚ ᱦᱩᱞ᱾ ᱥᱩᱠᱫᱮᱵ ᱦᱮᱢᱵᱨᱚᱢ᱾ ᱥᱟᱱᱟᱢ ᱠᱚ ᱤᱧ ᱯᱟᱦᱴᱟ ᱥᱮᱫ ᱠᱷᱚᱱ ᱛᱟᱦᱮᱱ ᱠᱟᱱ ᱜᱩᱱ ᱢᱟᱱᱟᱣ ᱢᱟᱱᱚᱛ ᱡᱚᱦᱟᱨ᱾ ᱤᱧᱟᱹᱜ ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱦᱩᱞ᱾ ᱦᱩᱞ, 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 ᱥᱮᱴᱮᱨᱮᱱᱟ ᱦᱩᱞ, ᱴᱟᱢᱟᱠ ᱥᱟᱰᱮ ᱫᱩᱞ ᱫᱩᱞ, ᱛᱟᱹᱣ ᱨᱮᱦᱚᱸ ᱜᱚᱴᱟ ᱯᱟᱲᱟ ᱪᱟᱢᱟᱞ ᱪᱩᱢᱩᱞ᱾ ᱦᱩᱞ, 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 ᱥᱮᱴᱮᱨᱮᱱᱟ ᱦᱩᱞ, ᱦᱟᱯᱲᱟᱢ ᱠᱚ ᱫᱤᱥᱟᱹ ᱠᱟᱛᱮ ᱫᱟᱜ ᱠᱚ ᱫᱩᱞ, ᱡᱤᱛᱟᱹᱜ ᱜᱮᱭᱟ ᱵᱚ, ᱵᱟᱝ ᱦᱩᱭᱩᱜᱼᱟ ᱵᱷᱩᱞ᱾ ᱦᱩᱞ, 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 ᱥᱮᱴᱮᱨᱮᱱᱟ ᱦᱩᱞ, ᱟᱫᱚ ᱵᱟᱵᱚ ᱦᱚᱨᱚᱜᱟ ᱯᱚᱨᱪᱩᱞ, ᱯᱟᱸᱡᱟᱭᱟᱵᱚ ᱟᱵᱚᱱᱟᱜ ᱟᱹᱫ ᱨᱮᱱᱟᱜ ᱢᱩᱞ᱾ ᱦᱩᱞ, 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 ᱥᱮᱴᱮᱨᱮᱱᱟ ᱦᱩᱞ, ᱟᱵᱚᱣᱟᱜ ᱛᱮᱨᱟᱝ ᱥᱟᱨ, ᱵᱮᱲᱟ ᱛᱟᱨᱟᱥᱮ ᱩᱢᱩᱞ, ᱴᱮᱠᱟᱣ ᱫᱟᱨᱟᱢ ᱠᱚᱣᱟ ᱵᱚ ᱵᱟᱹᱭᱨᱤ ᱵᱟᱱᱟ ᱠᱩᱞ᱾ ᱦᱩᱞ, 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 ᱥᱮᱴᱮᱨᱮᱱᱟ ᱦᱩᱞ, ᱟᱫᱚ ᱵᱟᱵᱚ ᱛᱟᱦᱮᱱᱟ ᱵᱩᱞ, ᱯᱟᱹᱣᱨᱟᱹ ᱦᱟᱺᱰᱤ ᱵᱟᱹᱴᱤ ᱵᱟᱹᱴᱤ ᱟᱫᱚ ᱵᱟᱵᱚ ᱫᱩᱞ᱾ ᱦᱩᱞ, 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 ᱥᱮᱴᱮᱨᱮᱱᱟ ᱦᱩᱞ, ᱫᱮᱞᱟ ᱥᱟᱱᱟᱢ ᱪᱟᱞᱟᱜ ᱟᱵᱚ ᱤᱥᱠᱩᱞ, ᱟᱵᱚ ᱛᱟᱞᱟᱨᱮ ᱛᱮᱭᱟᱨᱟᱵᱚ ᱵᱟᱝ ᱧᱮᱞᱟᱜ ᱯᱩᱞ᱾ ᱦᱩᱞ, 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 ᱥᱮᱴᱮᱨᱮᱱᱟ ᱦᱩᱞ, ᱟᱫᱚ ᱵᱟᱵᱚ ᱛᱟᱦᱮᱱ ᱡᱟᱹᱯᱤᱫ ᱛᱷᱤᱨ, ᱫᱮᱞᱟ ᱥᱟᱱᱟᱢ ᱪᱟᱞᱟᱜ ᱟᱵᱚ ᱤᱥᱠᱩᱞ, ᱟᱵᱚ ᱛᱟᱞᱟᱨᱮ ᱛᱮᱭᱟᱨᱟᱵᱚ ᱵᱟᱝ ᱧᱮᱞᱟᱜ ᱯᱩᱞ᱾ ᱡᱚᱦᱟᱨ ᱜᱮ᱾ ᱤᱧᱟᱹᱜ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱥᱩᱠᱫᱮᱵ ᱦᱮᱢᱵᱨᱚᱢ, ᱟᱵᱚᱱ ᱟᱹᱰᱤ ᱱᱟᱯᱟᱭ ᱪᱷᱚᱱᱫᱚ ᱜᱟᱵᱟᱱ ᱛᱮ ᱟᱵᱚᱱ ᱴᱷᱮᱱ ᱦᱩᱞ ᱤᱫᱤ ᱠᱟᱛᱮ ᱚᱱᱚᱬᱦᱮ ᱟᱬᱛᱤ ᱟᱸᱡᱚᱢᱟᱫ ᱵᱚᱱᱟᱭ᱾ ᱛᱚ ᱪᱷᱚᱱᱫᱚ ᱚᱱᱚᱬᱦᱮ ᱫᱚ ᱢᱚᱱᱮ ᱡᱤᱣᱤ ᱨᱮ ᱟᱸᱠ ᱮ ᱫᱚᱦᱚᱭᱟ ᱟᱵᱚᱱᱟᱜ ᱥᱨᱤᱛᱤ ᱥᱟᱠᱟᱢ ᱨᱮ, ᱡᱟᱦᱟᱸ ᱫᱚ ᱟᱵᱚᱱ ᱫᱚᱭ ᱩᱭᱦᱟᱹᱨ ᱦᱚᱪᱚ ᱵᱚᱱ ᱜᱮᱭᱟ ᱱᱟᱝ ᱚᱱᱚᱬᱦᱮ ᱛᱟᱞᱟᱛᱮ᱾ ᱥᱩᱠᱫᱮᱵ ᱜᱚᱢᱠᱮ, ᱟᱹᱰᱤ ᱠᱚᱡ ᱥᱟᱨᱦᱟᱣ᱾ ᱱᱤᱛᱚᱜ ᱫᱚ ᱟᱵᱚᱱ ᱴᱷᱮᱱᱮ ᱥᱮᱴᱮᱨᱚᱜᱼᱟ, ᱠᱳᱞᱠᱟᱛᱟ ᱥᱮᱫ ᱵᱚᱱ ᱪᱟᱞᱟᱜᱼᱟ᱾ ᱠᱳᱞᱠᱟᱛᱟ ᱠᱷᱚᱱ ᱥᱮᱴᱮᱨᱚᱜ ᱠᱟᱱ ᱛᱟᱵᱚᱱᱟ ᱥᱳᱱᱟᱨᱯᱩᱨ ᱠᱷᱚᱱ ᱞᱟᱞᱪᱟᱸᱫᱽ ᱥᱚᱨᱮᱱ᱾ ᱞᱟᱞᱪᱟᱸᱫᱽ ᱥᱚᱨᱮᱱᱟᱜ ᱚᱱᱚᱬᱦᱮ ᱫᱚ ᱥᱟᱸᱫᱮᱥ᱾ ᱥᱟᱱᱟᱢ ᱠᱚ ᱡᱚᱦᱟᱨ᱾ ᱟᱹᱰᱤ ᱱᱟᱣᱟᱱ ᱚᱱᱚᱬᱦᱤᱭᱟᱹ ᱠᱚ ᱧᱮᱞᱮᱫ ᱠᱚᱣᱟ, ᱢᱟᱨᱮᱱ ᱚᱱᱚᱬᱦᱤᱭᱟᱹ ᱠᱚ ᱢᱮᱱᱟᱜ ᱠᱚᱣᱟ᱾ ᱟᱹᱰᱤ ᱵᱷᱟᱜᱮ ᱵᱩᱡᱷᱟᱹᱜ ᱠᱟᱱᱟ ᱛᱮᱦᱮᱧ᱾ ᱥᱟᱱᱟᱢ ᱠᱚ ᱡᱚᱦᱟᱨ ᱵᱟᱲᱟᱭ ᱦᱚᱪᱚ ᱠᱟᱛᱮ ᱤᱧᱟᱹᱜ ᱚᱱᱚᱬᱦᱮᱧ ᱮᱛᱚᱦᱚᱵ ᱮᱫᱟ᱾ ᱥᱟᱸᱫᱮᱥ᱾ ᱦᱟᱱᱮ ᱮᱱᱟᱝ ᱛᱟᱞᱟ ᱧᱤᱫᱟᱹᱣᱟᱜ ᱡᱟᱹᱯᱤᱫ ᱟᱫᱷᱩᱲᱤ ᱡᱚᱦᱟᱨᱮ ᱪᱚᱜ ᱠᱟᱛᱮ ᱠᱚ ᱯᱩᱪᱩᱡ ᱟᱠᱟᱫᱟ ᱟᱹᱛᱷᱟᱹᱱ ᱜᱚᱴᱟᱝ ᱥᱤᱢ ᱥᱟᱺᱰᱤ᱾ ᱪᱷᱮᱢᱮᱠ ᱪᱷᱮᱢᱮᱠ ᱛᱟᱲᱟᱢ ᱛᱩᱞᱩᱡ ᱫᱟᱨᱟᱭ ᱠᱟᱱᱟᱭ ᱥᱮᱛᱟᱜ ᱜᱮ᱾ ᱥᱮᱨᱢᱟ ᱨᱮᱱᱟᱜ ᱢᱚᱞᱚᱝ ᱛᱟᱞᱟ ᱵᱟᱦᱟ ᱴᱤᱠᱞᱤ ᱢᱤᱫᱴᱟᱝ᱾ ᱵᱷᱩᱜᱟᱹᱜ ᱠᱟᱛᱮ ᱠᱟᱹᱠᱷᱩᱣᱟᱹ ᱠᱩᱰᱤ, ᱯᱟᱴᱩᱵ ᱢᱮ ᱫᱚ ᱯᱟᱴᱟᱣ ᱦᱟᱥᱟ, ᱯᱟᱴᱟᱣ ᱠᱟᱛᱮ ᱟᱹᱜᱩᱭ ᱢᱮ ᱫᱟᱜ, ᱨᱩᱭ ᱢᱮ ᱵᱟᱠᱷᱟᱱ ᱰᱟᱹᱰᱤ ᱠᱷᱚᱱ, ᱚᱫᱟ ᱚᱛ ᱨᱮ ᱨᱚᱦᱚᱭ ᱦᱚᱫ ᱢᱮ, ᱦᱩᱱᱟᱹᱨ ᱯᱚᱦᱟ ᱛᱷᱟᱨ ᱠᱮ ᱛᱷᱟᱨ, ᱫᱟᱨᱠᱟ ᱫᱟᱞᱤ ᱦᱟᱨᱟᱭ ᱢᱮ ᱫᱩ, ᱟᱞᱟᱭ ᱩᱡᱟᱹᱲ ᱫᱩᱞᱟᱹᱲ ᱡᱚᱛᱚᱱ᱾ ᱥᱮᱨᱢᱟ ᱯᱮᱨᱮᱡ ᱡᱩᱞᱩᱜ ᱤᱯᱤᱞ ᱟᱬᱜᱚ ᱦᱤᱡᱩᱜ ᱵᱟᱲᱜᱮ ᱨᱮ, ᱠᱚᱭᱚᱜᱟᱜ ᱛᱮᱛᱟᱝ ᱩᱨᱩᱢ ᱠᱟᱛᱮ ᱞᱤᱸᱡᱤᱜ ᱛᱟᱭᱟ ᱩᱱ ᱫᱚ ᱨᱩᱯ᱾ ᱞᱮᱣᱮᱨ ᱠᱚᱫᱚᱨ ᱠᱮᱫᱮᱡ ᱪᱤᱛᱟᱹᱨ, ᱩᱛᱟᱹ ᱠᱩᱞᱤ ᱢᱚᱱᱮᱭ ᱚᱨ᱾ ᱥᱚᱸᱫᱷᱟᱲ ᱨᱮᱱᱟᱜ ᱟᱸᱜᱷᱟᱲ ᱥᱚ ᱵᱟᱝᱜᱮ ᱛᱟᱦᱮᱱ ᱮᱠᱷᱮᱱ ᱦᱩᱲᱩ᱾ ᱛᱟᱣᱟᱜ ᱛᱟᱨᱠᱚ ᱛᱤᱨᱭᱳ ᱨᱟᱦᱟ, ᱯᱮᱨᱮᱡ ᱴᱷᱤᱞᱤᱭ ᱪᱷᱤᱞᱠᱟᱹᱣᱟ, ᱨᱟᱹᱥᱠᱟᱹ ᱨᱚᱢᱚᱡᱽ ᱥᱟᱹᱲᱤᱨ ᱨᱟᱥᱟ, ᱢᱚᱱᱮ ᱡᱤᱣᱤ ᱨᱤᱡᱷᱟᱹᱣᱟ᱾ ᱧᱩᱨ ᱵᱟᱦᱟ ᱨᱮᱦᱚᱸ ᱪᱟᱸᱫᱚ ᱛᱮᱨᱫᱮᱡ, ᱛᱟᱨᱟᱞ ᱵᱟᱥᱟᱞ ᱮᱱᱦᱚᱸ ᱢᱚᱡᱽ᱾ ᱪᱚᱨᱚᱠ ᱨᱮᱱᱟᱜ ᱥᱚᱨᱚᱜᱽ ᱩᱱ ᱫᱚ ᱛᱤᱥ ᱨᱮᱦᱚᱸ ᱵᱟᱝ ᱢᱟᱦᱨᱚᱜᱚᱜ᱾ ᱵᱮᱨᱮᱫ ᱠᱟᱛᱮ ᱫᱷᱩᱨᱟᱹᱜ ᱢᱮ ᱫᱩ ᱥᱮᱛᱟᱜ ᱨᱮᱱᱟᱜ ᱯᱳᱭᱞᱳ ᱠᱷᱚᱱ, ᱜᱟᱛᱮ ᱛᱟᱺᱜᱤ ᱛᱮ ᱟᱞᱚᱢ ᱯᱚᱞᱚᱢ, ᱢᱚᱱᱮ ᱪᱟᱜ ᱮᱢ ᱟᱹᱛᱷᱨᱩᱢᱮᱫ᱾ ᱴᱟᱨᱦᱟᱜ ᱦᱩᱭᱩᱜ ᱛᱤᱸᱜᱩ ᱠᱟᱛᱮ ᱟᱰᱠᱚ ᱞᱮᱠᱟ ᱫᱟᱲᱢᱟᱠᱟᱲ, ᱩᱥᱟᱹᱥ ᱠᱟᱛᱮ ᱥᱟᱹᱛᱚᱜ ᱢᱮ ᱫᱩ, ᱧᱩᱛ ᱛᱮ ᱢᱚᱱᱮ ᱟᱞᱚᱢ ᱵᱮᱫ᱾ ᱟᱞᱟᱭ ᱢᱮ ᱫᱩ, ᱛᱚᱞᱟᱭ ᱢᱮ ᱫᱩ ᱟᱞᱟᱭ ᱠᱟᱛᱮ ᱢᱩᱴᱷᱟᱹᱱ ᱨᱮᱱᱟᱜ ᱥᱚᱨᱮᱥ ᱪᱤᱨ, ᱱᱟᱹᱭ ᱫᱟᱜ ᱨᱮ ᱛᱤᱸᱜᱩᱱ ᱦᱩᱭᱩᱜ, ᱟᱫᱚ ᱵᱟᱠᱷᱟᱱ ᱵᱟᱹᱱᱩᱜ ᱦᱚᱨ᱾ ᱫᱟᱦᱲᱤ ᱯᱟᱹᱴᱷᱤ ᱠᱮᱴᱮᱡ ᱠᱟᱛᱮ ᱨᱤᱠᱟᱹᱭ ᱢᱮᱥᱮ ᱢᱤᱫ ᱫᱤᱯᱤᱞ, ᱥᱤᱨᱤᱡ ᱦᱩᱭᱩᱜ ᱩᱨᱤᱡ ᱥᱤᱨᱤᱡ, ᱥᱮᱴᱮᱨ ᱩᱛᱟᱹᱨ ᱚᱱᱟ ᱛᱚᱨ᱾ ᱥᱟᱱᱟᱢ ᱠᱚ ᱡᱚᱦᱟᱨ, ᱚᱱᱚᱬᱦᱮ ᱫᱚ ᱢᱩᱪᱟᱹᱫ ᱮᱱᱟ᱾ ᱢᱟᱱᱚᱛᱟᱱ ᱚᱱᱚᱬᱦᱤᱭᱟᱹ ᱞᱟᱞᱪᱟᱸᱫᱽ ᱥᱚᱨᱮᱱ ᱟᱵᱚᱱ ᱯᱨᱚᱠᱨᱤᱛᱤ ᱤᱫᱤ ᱠᱟᱛᱮ ᱟᱭᱟᱜ ᱚᱱᱚᱬᱦᱮ ᱟᱵᱚᱱᱮ ᱟᱸᱡᱚᱢᱟᱫ ᱵᱚᱱᱟ᱾ ᱱᱚᱣᱟ ᱚᱱᱚᱬᱦᱮ ᱫᱚ ᱜᱚᱫᱽᱫᱚ ᱠᱚᱵᱤᱛᱟ ᱛᱮ ᱡᱩᱫᱤ ᱦᱚᱸ ᱚᱞ ᱟᱠᱟᱱᱟ, ᱜᱚᱫᱽᱫᱚ ᱞᱮᱠᱟᱛᱮ ᱚᱞ ᱟᱠᱟᱱᱟ, ᱢᱮᱱᱠᱷᱟᱱ ᱱᱚᱣᱟ ᱨᱮ ᱢᱤᱫᱴᱟᱝ ᱨᱟᱥᱟ ᱢᱮᱱᱟᱜᱼᱟ, ᱵᱷᱟᱵᱽ ᱨᱟᱥᱟ᱾ ᱛᱚ ᱚᱱᱟ ᱨᱟᱥᱟ ᱫᱚ ᱟᱵᱚᱱ ᱵᱚᱱ ᱟᱹᱭᱠᱟᱹᱣ ᱧᱟᱢ ᱮᱫᱟ ᱟᱭᱟᱜ ᱚᱱᱚᱬᱦᱮ ᱞᱮᱠᱟᱛᱮ᱾ ᱛᱚ ᱞᱟᱞᱪᱟᱸᱫᱽ ᱥᱚᱨᱮᱱ ᱜᱚᱢᱠᱮ, ᱥᱟᱨᱦᱟᱣ ᱜᱮ᱾ ᱱᱤᱛᱚᱜ ᱫᱚ ᱟᱵᱚᱱ ᱵᱚᱱ ᱠᱟᱹᱡ ᱠᱳᱞᱠᱟᱛᱟ ᱠᱷᱚᱱ ᱱᱚᱛᱮ ᱵᱚᱱ ᱦᱮᱡ ᱜᱚᱫᱚᱜᱼᱟ ᱠᱟᱹᱴᱤᱡ ᱦᱟᱣᱲᱟ ᱥᱮᱫ, ᱥᱟᱸᱛᱨᱟᱜᱟᱪᱷᱤ᱾ ᱥᱟᱸᱛᱨᱟᱜᱟᱪᱷᱤ ᱠᱷᱚᱱᱮ ᱥᱮᱴᱮᱨᱚᱜ ᱠᱟᱱ ᱛᱟᱵᱚᱱᱟ ᱠᱟᱯᱩᱨᱢᱩᱱᱤ ᱴᱩᱰᱩ᱾ ᱠᱟᱯᱩᱨᱢᱩᱱᱤ ᱴᱩᱰᱩ, ᱩᱱᱤᱭᱟᱜ ᱚᱱᱚᱬᱦᱮ ᱫᱚ ᱦᱩᱞ ᱥᱟᱠᱣᱟ᱾ ᱦᱩᱞ ᱥᱟᱠᱣᱟ, ᱩᱱᱤᱭᱟᱜ ᱚᱱᱚᱬᱦᱮ ᱫᱚ ᱦᱩᱞ ᱥᱟᱠᱣᱟ, ᱠᱟᱯᱩᱨᱢᱩᱱᱤ ᱴᱩᱰᱩ᱾ ᱟᱠᱷᱲᱟ ᱨᱮ ᱥᱮᱞᱮᱫ ᱟᱠᱟᱱ ᱥᱟᱱᱟᱢ ᱚᱱᱚᱬᱦᱤᱭᱟᱹ ᱠᱚ ᱟᱨ ᱥᱟᱯᱲᱟᱣ ᱛᱮᱫ ᱠᱚ, ᱥᱟᱱᱟᱢ ᱠᱚᱜᱮ ᱤᱧᱟᱹᱝ ᱜᱩᱱ ᱢᱟᱱᱟᱣ ᱦᱩᱞ ᱡᱚᱦᱟᱨ ᱟᱨ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱠᱚᱣᱟ᱾ ᱱᱤᱛᱚᱜ ᱫᱚ ᱟᱹᱲᱛᱤ ᱟᱵᱚᱱ ᱠᱟᱹᱱᱟᱹᱧ ᱤᱧᱟᱹᱝ ᱚᱱᱚᱬᱦᱮ ᱦᱩᱞ ᱥᱟᱠᱣᱟ᱾ ᱦᱩᱞ ᱥᱟᱠᱣᱟ᱾ ᱡᱩᱱ ᱪᱟᱸᱫᱳᱭ ᱥᱮᱴᱮᱨ ᱟᱠᱟᱱ, ᱚᱱᱮ ᱥᱟᱰᱮ ᱠᱟᱱ ᱥᱟᱠᱣᱟ, ᱦᱩᱞ ᱥᱟᱠᱣᱟ᱾ ᱮᱵᱷᱮᱱ ᱢᱮ ᱡᱩᱣᱟᱹᱱ ᱡᱤᱣᱤ, ᱡᱩᱢᱤᱫ ᱢᱮ ᱠᱷᱮᱨᱣᱟᱞ ᱡᱟᱹᱛᱤ, ᱚᱱᱮ ᱥᱟᱰᱮ ᱠᱟᱱ ᱥᱟᱠᱣᱟ, ᱦᱩᱞ ᱥᱟᱠᱣᱟ᱾ ᱦᱚᱦᱚᱭ ᱮᱫᱟ ᱠᱚ ᱯᱷᱩᱞᱚ ᱡᱷᱟᱱᱚ, ᱦᱩᱞ, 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 ᱥᱤᱫᱩ ᱠᱟᱹᱱᱦᱩ ᱦᱩᱞ᱾ ᱵᱟᱹᱭᱨᱤ ᱠᱚᱠᱚ ᱛᱟᱲᱟᱜ ᱟᱠᱟᱱ ᱟᱵᱚ ᱡᱷᱚᱛᱚ ᱥᱤᱵᱚᱲ ᱞᱟᱹᱜᱤᱫ, ᱠᱷᱮᱛ ᱦᱟᱥᱟ ᱠᱚ ᱱᱤᱞᱟᱹᱢ ᱞᱟᱹᱜᱤᱫ, ᱵᱤᱨ ᱵᱩᱨᱩ ᱠᱚ ᱱᱤᱞᱟᱹᱢ ᱞᱟᱹᱜᱤᱫ᱾ ᱚᱠᱛᱚ ᱚᱱᱮ ᱥᱮᱴᱮᱨ ᱟᱠᱟᱱ, ᱩᱭᱦᱟᱹᱨ ᱛᱟᱵᱚᱱ ᱯᱮ, ᱱᱤᱛ ᱦᱚᱸ ᱪᱮᱫᱟᱜ ᱢᱮᱱᱟᱜ ᱵᱚᱱᱟ ᱟᱵᱚ ᱫᱚ ᱛᱟᱭᱚᱢ ᱨᱮ? ᱥᱤᱠᱷᱱᱟᱹᱛ ᱨᱮᱱᱟᱜ ᱟᱹᱭᱫᱟᱹᱨ, ᱵᱟᱧᱪᱟᱣ ᱨᱮᱱᱟᱜ ᱟᱹᱭᱫᱟᱹᱨ, ᱡᱷᱚᱛᱚ ᱨᱮᱵᱚᱱ ᱮᱲᱮ ᱟᱠᱟᱱ, ᱥᱤᱵᱚᱲ ᱨᱚᱰᱚᱡᱚᱜ ᱠᱟᱱ᱾ ᱮᱵᱷᱮᱱ ᱢᱮ ᱡᱩᱣᱟᱹᱱ ᱡᱟᱹᱛᱤ, ᱞᱟᱥᱮᱨ ᱢᱮ ᱥᱟᱨ ᱠᱟᱹᱯᱤ, ᱚᱱᱮ ᱥᱟᱰᱮ ᱠᱟᱱ ᱥᱟᱠᱣᱟ, ᱦᱩᱞ ᱥᱟᱠᱣᱟ᱾ ᱢᱮᱱᱟᱜ ᱛᱟᱢᱟ ᱦᱚᱠ ᱟᱹᱭᱫᱟᱹᱨ, ᱡᱳᱲᱳ ᱦᱟᱛᱟᱣ ᱟᱹᱭᱫᱟᱹᱨ, ᱮᱵᱷᱮᱱ ᱢᱮ ᱡᱩᱣᱟᱹᱱ ᱡᱟᱹᱛᱤ, ᱡᱩᱞ ᱢᱮ ᱥᱤᱠᱷᱱᱟᱹᱛ ᱵᱟᱹᱛᱤ, ᱚᱱᱮ ᱥᱟᱰᱮ ᱠᱟᱱ ᱥᱟᱠᱣᱟ᱾ ᱠᱚᱭᱚᱜ ᱢᱟᱨᱥᱟᱞ ᱢᱮ, ᱟᱢ ᱨᱮᱦᱚᱸ ᱛᱚ ᱞᱤᱸᱜᱤᱜ ᱢᱟᱭᱟᱢ, ᱦᱩᱞᱜᱟᱹᱨᱤᱭᱟᱹ ᱦᱩᱞ ᱢᱟᱭᱟᱢ᱾ ᱜᱚᱜ ᱛᱟᱢ ᱟᱭᱳ ᱟᱧᱪᱟᱨ, ᱦᱟᱢᱮᱴ ᱛᱟᱢ ᱟᱢᱟᱝ ᱟᱹᱭᱫᱟᱹᱨ, ᱦᱩᱞ ᱥᱟᱠᱣᱟ ᱥᱟᱰᱮ ᱠᱟᱱ, ᱠᱚᱭᱚᱜ ᱢᱟᱨᱥᱟᱞ ᱢᱮ᱾ ᱡᱚᱦᱟᱨ᱾ ᱢᱟᱱᱚᱛᱟᱱᱤᱭᱟᱹ ᱠᱟᱯᱩᱨ ᱢᱩᱞᱤ ᱴᱩᱰᱩ, ᱚᱱᱚᱬᱦᱮ ᱫᱚ ᱮᱱᱛᱮᱫ ᱟᱹᱰᱤ ᱱᱟᱯᱟᱭ ᱜᱮᱢ ᱜᱟᱞᱟᱝ ᱟᱠᱟᱫ ᱛᱟᱵᱚᱱᱟ, ᱥᱟᱨᱦᱟᱣ ᱜᱮ᱾ ᱛᱚ ᱦᱩᱞ ᱤᱫᱤ ᱠᱟᱛᱮ ᱫᱚ ᱟᱵᱚᱱᱟᱜ ᱚᱱᱚᱬᱦᱮ ᱫᱚ ᱜᱟᱯᱟ ᱢᱮᱭᱟᱝ ᱜᱮ ᱦᱩᱞ ᱦᱤᱡᱩᱜ ᱠᱟᱱᱟ, 30ᱥᱮ ᱡᱩᱱ᱾ ᱛᱚ ᱚᱱᱟ ᱞᱟᱦᱟᱨᱮ ᱟᱢᱟᱜ ᱚᱱᱚᱬᱦᱮ ᱟᱸᱡᱚᱢ ᱠᱟᱛᱮ ᱠᱟᱹᱡ ᱨᱟᱹᱥᱠᱟᱹ ᱟᱸᱫᱳᱲ ᱧᱟᱢ ᱮᱱᱟ᱾ ᱛᱚ ᱚᱞ ᱤᱫᱤ ᱛᱟᱵᱚᱱ ᱢᱮ, ᱱᱚᱣᱟ ᱥᱟᱨᱦᱟᱣ ᱛᱟᱦᱮᱸᱭᱮᱱᱟ᱾ ᱟᱨᱦᱚᱸ ᱟᱨ ᱱᱚᱝᱠᱟ ᱜᱮ ᱟᱠᱷᱲᱟ ᱨᱮ ᱥᱮᱞᱮᱫ ᱨᱮᱱᱟᱜ ᱱᱮᱦᱚᱨ ᱦᱚᱸ ᱫᱚᱦᱚ ᱦᱩᱭᱩᱜ ᱠᱟᱱᱟ ᱦᱟᱯᱮᱱ ᱫᱤᱱ ᱨᱮ᱾ ᱱᱤᱛᱚᱜ ᱫᱚ ᱟᱵᱚᱱ ᱴᱷᱮᱱ ᱥᱮᱴᱮᱨᱚᱜᱼᱟ ᱢᱟᱱᱚᱛᱟᱱ ᱵᱳᱭᱫᱚᱱᱟᱛᱷ ᱦᱟᱸᱥᱫᱟ ᱥᱤᱨᱤᱡᱟᱞᱟ, ᱡᱷᱟᱲᱜᱨᱟᱢ᱾ ᱱᱩᱭᱟᱜ ᱚᱱᱚᱬᱦᱮ ᱫᱚ ᱫᱩᱞᱟᱹᱲ ᱫᱚ ᱪᱮᱫᱟᱜ ᱱᱚᱝᱠᱟᱱᱟ, ᱱᱩᱭᱟᱜ ᱚᱱᱚᱬᱦᱮ ᱫᱚ᱾ ᱡᱚᱦᱟᱨ᱾ ᱥᱟᱱᱟᱢ ᱠᱚᱜᱮ ᱢᱟᱱᱚᱛ ᱡᱚᱦᱟᱨ᱾ ᱛᱮᱦᱮᱧᱟᱜ ᱤᱧᱟᱹᱜ ᱟᱬᱛᱤ ᱫᱚ ᱫᱩᱞᱟᱹᱲ ᱫᱚ ᱪᱮᱫᱟᱜ ᱱᱚᱝᱠᱟ? ᱥᱮᱨᱢᱟ ᱤᱯᱤᱞ ᱠᱚ ᱧᱮᱞ ᱧᱟᱢᱚᱜ ᱧᱩᱛᱟᱹᱛ ᱨᱟᱹᱯᱩᱫ ᱚᱲᱟᱜ ᱨᱮ ᱠᱩᱠᱢᱩᱧ ᱧᱮᱞ ᱞᱮᱜᱼᱟ ᱟᱢᱟᱜ ᱠᱩᱱᱟᱹᱢᱤ ᱪᱟᱸᱫᱚ ᱢᱩᱴᱷᱟᱹᱱ ᱫᱷᱟᱫᱽᱨᱟ ᱚᱲᱟᱜ ᱧᱩᱛ ᱨᱮ ᱟᱹᱜᱩᱭᱟ ᱢᱟᱨᱥᱟᱞ᱾ ᱛᱤ ᱛᱤ ᱥᱟᱯᱟᱵ ᱠᱟᱛᱮ ᱪᱟᱸᱫᱚ ᱤᱯᱤᱞ ᱥᱟᱹᱠᱷᱤᱭᱟᱛᱮ ᱡᱚᱲ ᱦᱤᱡᱚᱲ ᱫᱟᱨᱮ ᱵᱩᱴᱟᱹ ᱨᱮ ᱫᱩᱲᱩᱵ ᱠᱟᱛᱮ ᱡᱚᱲᱛᱮ ᱠᱟᱛᱷᱟ ᱞᱟᱝ ᱨᱚᱯᱚᱲ ᱞᱮᱱᱟ᱾ ᱢᱚᱪᱟ ᱞᱩᱴᱤ ᱡᱚᱯᱚᱜ ᱠᱟᱛᱮ ᱦᱚᱲᱢᱚ ᱡᱤᱞᱟᱹᱫ ᱦᱟᱹᱲᱩᱵ ᱟᱛᱮ ᱠᱟᱛᱷᱟ ᱞᱟᱝ ᱪᱟᱯᱟᱞ ᱞᱮᱱᱟ᱾ ᱦᱚᱭ ᱵᱷᱟᱨᱰᱩ ᱫᱟᱨᱟᱭ ᱨᱮᱦᱚᱸ ᱟᱞᱟᱝ ᱜᱮ ᱫᱩᱠ ᱵᱤᱯᱚᱫ ᱨᱮ ᱡᱚᱱᱚᱢ ᱡᱚᱱᱚᱢ ᱮᱭᱟᱭ ᱡᱚᱱᱚᱢ ᱛᱟᱦᱮᱱᱟᱞᱟᱝ ᱡᱩᱨᱤ ᱡᱚᱛᱟ ᱱᱚᱣᱟ ᱵᱚᱥᱢᱚᱛᱟ ᱨᱮ᱾ ᱛᱮᱭᱟᱨ ᱞᱮᱜᱼᱟ ᱞᱟᱝ ᱠᱩᱠᱢᱩ ᱜᱷᱟᱨᱚᱸᱡᱽ, ᱜᱟᱰᱟ ᱜᱤᱛᱤᱞ ᱯᱟᱠᱟ ᱫᱟᱞᱟᱱ᱾ ᱵᱟᱝ ᱫᱚ ᱪᱟᱸᱫᱚᱫᱤᱭᱟᱹ, ᱵᱟᱝ ᱫᱚ ᱦᱚᱲᱟᱜ ᱦᱤᱥᱟᱹ ᱥᱩᱭᱟᱹ, ᱵᱟᱝ ᱫᱚ ᱟᱯᱟ ᱵᱟᱨᱮ ᱠᱤᱥᱟᱹᱲ, ᱵᱟᱝ ᱫᱚ ᱥᱟᱸᱜᱮ ᱦᱤᱞᱤ ᱫᱩᱞᱟᱹᱲ, ᱥᱤᱠᱤᱲᱮᱱᱟ ᱟᱞᱟᱝ ᱛᱟᱞᱟ ᱥᱤᱵᱤᱞ ᱥᱚᱦᱟᱜ ᱫᱩᱞᱟᱹᱲ ᱥᱟᱹᱜᱟᱹᱭ᱾ ᱛᱚᱯᱟᱜ ᱮᱱᱟ ᱛᱚᱯᱚᱞ ᱢᱟᱭᱟ, ᱮᱲᱮᱭᱮᱱᱟ ᱨᱚᱯᱚᱲ ᱠᱟᱛᱷᱟ᱾ ᱨᱟᱹᱯᱩᱫ ᱮᱱᱟ ᱠᱩᱠᱢᱩ ᱛᱩᱠᱟᱹ, ᱢᱤᱪᱷᱟᱹᱭᱮᱱᱟ ᱚᱫᱟ ᱥᱩᱠᱟᱹ, ᱵᱟᱝ ᱦᱩᱭ ᱞᱮᱱᱟ ᱥᱟᱹᱨᱤ, ᱨᱮᱸᱜᱮᱡ ᱜᱮᱪᱚᱭ ᱦᱩᱭᱮᱱᱟ ᱵᱟᱹᱭᱨᱤ᱾ ᱟᱯᱮ ᱫᱚ ᱟᱱᱮᱡ ᱫᱷᱟᱱᱮᱡ ᱵᱟᱸᱫᱟᱲ ᱠᱤᱥᱟᱹᱲ, ᱤᱧ ᱫᱚ ᱨᱮᱸᱜᱮᱡ ᱱᱤᱫᱷᱟᱹᱱ ᱱᱟᱪᱟᱨ᱾ ᱮᱱᱠᱷᱟᱱ ᱞᱟᱹᱭᱟᱠᱚ ᱪᱮᱛᱟ ᱢᱤᱞᱩᱣᱟᱹ ᱫᱩᱞᱟᱹᱲ ᱵᱟᱭ ᱵᱟᱪᱷᱟᱣᱟ ᱨᱮᱸᱜᱮᱡ ᱠᱤᱥᱟᱹᱲ, ᱵᱟᱭ ᱵᱟᱛᱟᱣᱟ ᱡᱟᱹᱛ ᱵᱤᱪᱟᱹᱨ᱾ ᱛᱚᱠᱷᱟᱡ ᱱᱤᱨᱚᱲ ᱫᱩᱞᱟᱹᱲ ᱫᱩᱞ ᱦᱟᱺᱰᱤ ᱪᱤᱠᱟᱹ ᱡᱚᱡᱚ ᱪᱚᱢᱯᱚᱨᱚᱡ ᱮᱱᱟ? ᱚᱠᱚᱭ ᱵᱟᱰᱟᱭ ᱠᱷᱟᱱ ᱯᱮ, ᱢᱟᱥᱮ ᱞᱟᱹᱭᱟᱹᱧ ᱯᱮ, ᱫᱩᱞᱟᱹᱲ ᱫᱚ ᱪᱮᱫᱟᱜ ᱱᱚᱝᱠᱟᱱᱟ? ᱤᱱᱟᱹ ᱚᱠᱛᱚ ᱨᱮ ᱡᱩᱜᱤ ᱡᱷᱚᱞᱟ ᱜᱚᱜ ᱨᱮ ᱵᱟᱱᱟᱢ ᱛᱤᱨᱮ ᱥᱮᱴᱮᱨᱮᱱᱟᱭ ᱟᱡ ᱥᱩᱨ ᱨᱮ᱾ ᱵᱟᱹᱵᱩ, ᱪᱮᱫ ᱨᱮ ᱪᱤᱠᱟᱹᱭᱮᱱᱟ? ᱪᱮᱫᱟᱜ ᱫᱚᱢ ᱟᱠᱟᱭ ᱨᱟᱸᱫᱟᱭᱚᱜ ᱠᱟᱱᱟ? ᱡᱩᱜᱤ ᱵᱟᱵᱟ, ᱡᱩᱜᱤ ᱵᱟᱵᱟ, ᱞᱟᱹᱭ ᱠᱤᱧᱟᱢ, ᱫᱩᱞᱟᱹᱲ ᱫᱚ ᱪᱮᱫᱟᱜ ᱱᱚᱝᱠᱟᱱᱟ? ᱫᱩᱞᱟᱹᱲ ᱪᱮᱛᱟᱱ ᱨᱮᱜᱮ ᱫᱷᱟᱹᱨᱛᱤ ᱴᱮᱦᱟᱴ ᱢᱮᱱᱟᱜᱼᱟ, ᱮᱱᱦᱚᱸ ᱪᱮᱫᱟᱜ, ᱪᱮᱫᱟᱜ ᱫᱩᱞᱟᱹᱲ ᱨᱮ ᱮᱲᱮ ᱮᱯᱮᱲᱮ ᱧᱩᱛ ᱧᱤᱫᱟᱹ ᱨᱮ? ᱛᱮᱦᱮᱧ ᱤᱧ ᱫᱚ ᱫᱩᱞᱟᱹᱲ ᱡᱟᱞᱟ ᱨᱮ ᱰᱟᱦᱟᱨ ᱫᱷᱩᱲᱤ ᱨᱮ᱾ ᱵᱟᱹᱵᱩ, ᱤᱧ ᱦᱚᱸ ᱚᱱᱟ ᱦᱚᱨ ᱛᱤᱱᱤᱡ, ᱟᱢ ᱠᱷᱚᱱᱟᱜ ᱫᱚ ᱞᱟᱦᱟ ᱛᱤᱱᱤᱡ᱾ ᱫᱩᱞᱟᱹᱲ ᱛᱟᱦᱮᱸ ᱞᱮᱱᱟ ᱚᱛ ᱢᱩᱪᱟᱹᱫ ᱥᱮᱨᱢᱟ ᱡᱟᱞᱟᱫ, ᱥᱤᱧ ᱧᱤᱫᱟᱹ ᱵᱤᱞᱤᱫ ᱵᱟᱞᱟᱫ, ᱛᱟᱦᱮᱸ ᱠᱟᱹᱱᱟᱹᱧ ᱫᱩᱞᱟᱹᱲ ᱠᱚᱝᱠᱟ᱾ ᱫᱩᱞᱟᱹᱲ ᱜᱮᱛᱚ, ᱫᱩᱞᱟᱹᱲ ᱜᱮᱛᱚ ᱥᱟᱡᱟᱣ ᱟᱠᱟᱫᱤᱧᱟᱭ ᱛᱮᱦᱮᱧ ᱨᱮᱱ ᱡᱩᱜᱤ ᱠᱚᱝᱠᱟ᱾ ᱫᱩᱞᱟᱹᱲ ᱫᱚ ᱪᱮᱫᱟᱜ ᱱᱚᱝᱠᱟᱱᱟ? ᱛᱮᱞᱟ ᱧᱟᱢ ᱞᱟᱹᱜᱤᱫ ᱫᱤᱥᱚᱢ ᱫᱤᱥᱚᱢᱤᱧ ᱫᱟᱬᱟᱱ ᱠᱟᱱᱟ, ᱵᱟᱱᱟᱢ ᱛᱤᱨᱮ, ᱡᱩᱜᱤ ᱡᱷᱚᱞᱟ ᱜᱚᱜ ᱨᱮ᱾ ᱫᱩᱞᱟᱹᱲ ᱠᱚᱝᱠᱟ ᱠᱷᱚᱱᱟᱜ ᱡᱩᱜᱤ ᱠᱚᱝᱠᱟᱧ ᱦᱩᱭᱮᱱᱟ᱾ ᱪᱤᱠᱟᱹᱭᱟᱢ ᱵᱟᱹᱵᱩ, ᱫᱩᱞᱟᱹᱲ ᱜᱮ ᱱᱚᱝᱠᱟᱱᱟ᱾ ᱫᱩᱞᱟᱹᱲ ᱫᱚ ᱵᱟᱭ ᱵᱟᱹᱲᱤᱡᱼᱟ, ᱫᱩᱞᱟᱹᱲ ᱫᱚ ᱵᱟᱭ ᱥᱤᱲᱤᱡᱟ, ᱫᱩᱞᱟᱹᱲ ᱫᱚ ᱵᱟᱭ ᱵᱟᱪᱷᱟᱣᱟ ᱨᱮᱸᱜᱮᱡ ᱠᱤᱥᱟᱹᱲ ᱡᱟᱹᱛ ᱵᱤᱪᱟᱹᱨ᱾ ᱫᱩᱞᱟᱹᱲ ᱫᱚ ᱵᱩᱨᱩ ᱡᱷᱟᱨᱱᱟ ᱫᱟᱜ ᱞᱮᱠᱟ ᱨᱤᱞᱟᱹᱢᱟᱞᱟ, ᱫᱩᱞᱟᱹᱲ ᱫᱚ ᱫᱟᱨᱮ ᱥᱟᱠᱟᱢ ᱵᱟᱦᱟ ᱩᱢᱩᱞ ᱞᱮᱠᱟ ᱱᱤᱨᱚᱲ ᱜᱮᱭᱟ᱾ ᱦᱚᱲ ᱜᱮᱵᱚᱱ ᱵᱟᱹᱲᱤᱡᱼᱟ ᱵᱟᱹᱵᱩ, ᱦᱚᱲ ᱜᱮᱵᱚᱱ ᱵᱟᱹᱲᱤᱡᱼᱟ᱾ ᱤᱧ ᱡᱚᱠᱷᱚᱱ ᱞᱚᱴᱚᱯᱚᱴᱚ ᱫᱩᱞᱟᱹᱲ ᱡᱷᱟᱹᱞᱤ ᱨᱮ, ᱚᱠᱟ ᱥᱤᱧ ᱚᱠᱟ ᱧᱤᱫᱟᱹ ᱡᱷᱚᱢᱚᱨ ᱡᱷᱚᱢᱚᱨᱮ ᱵᱟᱪᱷᱟᱣ ᱠᱤᱫᱤᱧᱟ ᱠᱚ, ᱵᱟᱝᱢᱟ ᱟᱞᱮᱭᱟᱜ ᱵᱚᱝᱥᱚ ᱨᱮᱫᱚ ᱢᱩᱰᱨᱩᱡ ᱟᱡᱟᱨ ᱢᱮᱱᱟᱜ ᱟᱱᱟ᱾ ᱵᱟᱵᱟ ᱛᱮᱠᱚ ᱢᱟ ᱵᱟᱝᱜᱮ, ᱧᱮᱞ ᱛᱤᱭᱳᱜ ᱜᱚᱲᱚᱢ ᱦᱟᱲᱟᱢᱟᱜ ᱦᱚᱸ ᱵᱟᱰᱟᱭ ᱵᱟᱝ ᱛᱟᱦᱮᱸ ᱞᱮᱱᱟ ᱟᱞᱮᱭᱟᱜ ᱢᱩᱰᱨᱩᱡ ᱟᱡᱟᱨ ᱦᱩᱭ ᱞᱮᱱᱟ᱾ ᱫᱟᱭᱟ ᱜᱮ ᱢᱩᱰᱨᱩᱡ ᱟᱡᱟᱨ ᱴᱟᱸᱜᱟ ᱛᱮᱠᱚ ᱠᱩᱴᱟᱹᱢ ᱨᱟᱹᱯᱩᱫ ᱠᱮᱜᱼᱟ ᱟᱹᱞᱤᱧᱟᱜ ᱥᱤᱵᱤᱞ ᱥᱚᱦᱟᱜ ᱰᱚᱵᱚᱞ ᱰᱚᱵᱚᱞ ᱫᱩᱞᱟᱹᱲ ᱰᱷᱚᱸᱜᱟ᱾ ᱵᱟᱹᱵᱩ, ᱫᱩᱞᱟᱹᱲ ᱫᱚ ᱵᱟᱱ ᱜᱟᱰᱟ ᱫᱟᱜ ᱞᱮᱠᱟ, ᱫᱷᱟᱥᱟᱣᱟᱭ ᱱᱟᱥᱟᱣᱟᱭ, ᱥᱤᱨᱡᱚᱱ ᱜᱟᱲᱦᱟᱣᱟᱭ, ᱞᱮᱜᱮᱢ ᱞᱮᱜᱮᱢ ᱞᱮᱲᱮᱢ ᱞᱮᱲᱮᱢ ᱨᱟᱹᱥᱠᱟᱹ ᱨᱚᱢᱚᱡᱽ ᱞᱟᱸᱫᱟᱭ ᱞᱮᱠᱟ ᱞᱤᱸᱜᱤᱱ ᱦᱚᱭ ᱵᱟᱲᱟᱭᱟ᱾ ᱫᱩᱞᱟᱹᱲ ᱫᱚ ᱡᱚᱵᱮ ᱞᱟᱹᱰᱩ, ᱩᱞᱩᱢ ᱢᱮᱞᱮᱡ ᱵᱟᱹᱵᱩ, ᱩᱞᱤ ᱫᱟᱜ ᱜᱮ ᱥᱤᱰᱜᱤᱨᱚᱜ, ᱡᱚᱢ ᱠᱟᱛᱮ ᱦᱚᱸ ᱢᱚᱱᱮ ᱜᱮ ᱵᱟᱝ ᱨᱮᱫᱚ, ᱵᱟᱝ ᱨᱮᱫᱚ ᱢᱮᱫ ᱜᱮ ᱵᱟᱝ ᱡᱟᱹᱯᱤᱫᱚᱜ᱾ ᱪᱮᱫ ᱮᱢ ᱪᱤᱠᱟᱹᱭᱟ, ᱫᱩᱞᱟᱹᱲ ᱫᱚ ᱱᱚᱝᱠᱟᱱ ᱜᱮᱭᱟ᱾ ᱚᱠᱚᱭ ᱫᱚ ᱡᱩᱜᱤ, ᱚᱠᱚᱭ ᱫᱚ ᱨᱟᱡᱽᱨᱟᱱᱤ, ᱚᱠᱚᱭᱟᱜ ᱫᱚ ᱵᱩᱜᱤ, ᱚᱠᱚᱭᱟᱜ ᱫᱚ ᱟᱹᱠᱷᱤᱨ ᱦᱚᱸ ᱰᱩᱜᱤ᱾ ᱮᱱᱮᱡ ᱥᱮᱨᱮᱧ ᱨᱟᱹᱥᱠᱟᱹ ᱨᱚᱢᱚᱡᱽ ᱨᱟᱜ ᱞᱟᱸᱫᱟ ᱛᱮ ᱯᱮᱨᱮᱡ, ᱥᱤᱵᱤᱞ ᱥᱚᱲᱚᱢ ᱦᱮᱲᱮᱢ ᱠᱟᱥᱟ, ᱡᱤᱣᱤ ᱨᱩᱢᱩᱞ ᱠᱟᱛᱷᱟ ᱛᱮ ᱜᱟᱵᱟᱱ, ᱫᱩᱞᱟᱹᱲ ᱫᱚ ᱪᱟᱸᱫᱚ ᱞᱤᱠᱷᱚᱱ ᱡᱩᱣᱟᱹᱱ ᱵᱮᱲᱟ ᱨᱮᱭᱟᱜ ᱱᱤᱪᱷᱚᱨᱟ ᱜᱟᱭᱟᱱ᱾ ᱡᱚᱠᱷᱚᱱ ᱡᱚᱱᱚᱢ, ᱛᱚᱠᱷᱚᱱ ᱞᱤᱠᱷᱚᱱ, ᱡᱩᱨᱤ ᱡᱚᱛᱟ ᱪᱟᱸᱫᱚ ᱥᱤᱨᱡᱚᱱ, ᱪᱟᱸᱫᱚ ᱥᱤᱨᱡᱚᱱ᱾ ᱵᱟᱹᱵᱩ, ᱟᱞᱚᱢ ᱠᱟᱹᱦᱤᱥᱚᱜᱼᱟ, ᱟᱞᱚᱢ ᱵᱤᱪᱚᱠᱚᱜᱼᱟ, ᱟᱞᱚᱢ ᱞᱟᱢᱡᱟᱜᱚᱜᱼᱟ᱾ ᱪᱟᱸᱫᱚ ᱥᱤᱨᱤᱡ ᱢᱟᱹᱱᱢᱤ ᱡᱤᱣᱤ ᱟᱹᱰᱤ ᱦᱟᱦᱟᱲᱟ ᱜᱮᱭᱟ᱾ ᱵᱮᱲᱟ ᱥᱮᱫ ᱠᱚᱭᱚᱜ ᱢᱮ, ᱵᱮᱲᱟ ᱜᱮᱛᱚᱭ ᱥᱮᱬᱟ ᱟᱵᱚᱱ ᱠᱟᱱᱟ᱾ ᱰᱩᱵᱩᱡ ᱞᱮᱱᱠᱷᱟᱱ ᱨᱟᱠᱟᱵ ᱦᱩᱭᱩᱜᱼᱟ᱾ ᱢᱚᱱᱮ ᱠᱮᱴᱮᱡ ᱢᱮ, ᱛᱤᱸᱜᱩ ᱴᱟᱨᱦᱟᱜ ᱢᱮ, ᱦᱤᱨᱠᱷᱟᱹ ᱟᱹᱲᱤᱥ ᱫᱚ ᱵᱟᱝ᱾ ᱚᱱᱛᱚᱨ ᱛᱟᱞᱟ ᱠᱷᱚᱱᱟᱜ ᱦᱮᱲᱮᱢ ᱥᱚᱲᱚᱢ ᱡᱤᱭᱟᱹᱲ ᱡᱷᱟᱨᱱᱟ ᱡᱤᱣᱤ ᱜᱟᱹᱦᱤᱨ ᱫᱩᱞᱟᱹᱲ ᱛᱷᱩᱢᱟᱭ ᱢᱮ᱾ ᱟᱢᱜᱮ ᱵᱟᱲᱮ ᱥᱩᱠ ᱨᱮ ᱛᱟᱦᱮᱱ ᱢᱮ, ᱟᱢᱜᱮ ᱵᱟᱲᱮ ᱥᱩᱠ ᱨᱮ ᱛᱟᱦᱮᱱ ᱢᱮ᱾ ᱫᱮᱞᱟ, ᱫᱮᱞᱟ ᱤᱧ ᱥᱟᱶᱛᱮ ᱯᱟᱹᱣᱲᱤ ᱫᱚᱦᱚᱭ ᱢᱮ, ᱯᱟᱸᱡᱟ ᱩᱰᱩᱠᱟᱞᱟᱝ᱾ ᱫᱮᱞᱟ ᱚᱱᱟ ᱫᱩᱞᱟᱹᱲ ᱫᱚ ᱪᱮᱫᱟᱜ ᱱᱚᱝᱠᱟᱱᱟ, ᱫᱩᱞᱟᱹᱲ ᱫᱚ ᱪᱮᱫᱟᱜ? ᱡᱚᱦᱟᱨ᱾ ᱢᱟᱱᱚᱛᱟᱱ ᱵᱳᱫᱽᱫᱚᱱᱟᱛᱷ ᱦᱟᱸᱥᱫᱟ ᱥᱤᱨᱤᱡᱟᱞᱟ᱾ ᱥᱤᱨᱤᱡᱟᱞᱟ ᱧᱩᱛᱩᱢ ᱫᱚ ᱥᱤᱨᱤᱡᱟᱞᱟ, ᱠᱤᱱᱛᱩ ᱚᱱᱛᱚᱨ ᱡᱟᱞᱟ ᱨᱮᱱᱟᱜ ᱢᱤᱫᱴᱟᱝ, ᱚᱱᱛᱚᱨ ᱦᱟᱹᱥᱩ ᱡᱟᱞᱟ ᱨᱮᱱᱟᱜ ᱢᱤᱫᱴᱟᱝ ᱚᱱᱚᱬᱦᱮ ᱵᱚᱱ ᱟᱸᱡᱚᱢ ᱠᱮᱫᱟ᱾ ᱡᱟᱦᱟᱸ ᱚᱱᱚᱬᱦᱮ ᱫᱚ ᱫᱩᱞᱟᱹᱲ ᱫᱚ ᱚᱱᱮ ᱚᱱᱠᱟᱱ ᱜᱮᱭᱟ ᱱᱟᱝ, ᱡᱟᱦᱟᱸᱭ ᱞᱟᱹᱭ ᱠᱮᱫᱟ᱾ ᱛᱚ ᱱᱚᱰᱮ ᱚᱱᱟ ᱥᱟᱶᱛᱮ ᱟᱨᱦᱚᱸ ᱟᱹᱰᱤ ᱟᱭᱢᱟ ᱟᱵᱚᱱᱟᱜ ᱡᱤᱵᱚᱱ ᱨᱮ ᱜᱷᱚᱴᱟᱜᱼᱟ, ᱡᱟᱦᱟᱸ ᱫᱚ ᱯᱨᱟᱠᱨᱤᱛᱤᱠ ᱨᱮᱱᱟᱜ ᱫᱟᱱ᱾ ᱛᱚ ᱱᱚᱣᱟ ᱫᱚ ᱚᱠᱚᱭ ᱦᱚᱸ ᱪᱮᱫ ᱦᱚᱸ ᱵᱟᱵᱚᱱ ᱪᱤᱠᱟᱹ ᱫᱟᱲᱮᱭᱟᱜᱼᱟ, ᱡᱮᱢᱚᱱ ᱢᱟᱱᱮ ᱞᱟᱹᱭ ᱠᱮᱫ ᱞᱮᱠᱟ ᱡᱟᱦᱟᱸ ᱨᱳᱜᱽ ᱵᱤᱜᱷᱤᱱ ᱠᱚ᱾ ᱛᱚ ᱚᱱᱟ ᱛᱟᱞᱟᱨᱮ ᱩᱱᱠᱩ ᱫᱚ ᱡᱟᱦᱟᱸᱭ ᱠᱚ ᱚᱱᱟ ᱫᱩᱞᱟᱹᱲ ᱫᱩᱞᱟᱹᱲ ᱛᱮ ᱡᱚᱠᱷᱚᱱ ᱵᱟᱰᱟᱭ ᱧᱟᱢᱚᱜᱼᱟ ᱡᱮ ᱱᱩᱭ ᱫᱚ ᱱᱚᱝᱠᱟ ᱚᱱᱠᱟ ᱟᱠᱟᱱᱟᱭ, ᱚᱱᱠᱟ, ᱛᱟᱦᱚᱞᱮ ᱠᱷᱟᱱ ᱚᱸᱰᱮ ᱡᱮ ᱢᱤᱫᱴᱟᱝ ᱫᱩᱞᱟᱹᱲ ᱵᱩᱡᱷᱟᱹᱜᱚᱜᱼᱟ, ᱱᱚᱣᱟ ᱨᱮᱱᱟᱜ ᱦᱟᱹᱥᱩ ᱡᱟᱞᱟ ᱫᱚ ᱠᱤᱱᱛᱩ ᱟᱹᱰᱤ ᱡᱳᱨ ᱜᱮ ᱱᱚᱰᱮ ᱫᱚ ᱡᱤᱣᱤ ᱦᱚᱸ ᱛᱟᱦᱮᱸ ᱨᱮᱱᱟᱜ ᱠᱟᱛᱷᱟ ᱟᱨ ᱵᱟᱝᱠᱷᱟᱱ ᱫᱚ ᱵᱟᱝ ᱛᱟᱦᱮᱸ ᱨᱮᱱᱟᱜ ᱠᱟᱛᱷᱟ, ᱚᱱᱠᱟ ᱢᱚᱱᱮ ᱡᱤᱣᱤ ᱦᱮᱡ ᱜᱚᱫᱚᱜᱼᱟ᱾ ᱛᱚ ᱛᱮᱦᱮᱧ ᱟᱵᱚᱱ ᱵᱷᱟᱨᱟᱠᱨᱟᱱᱛᱚ ᱡᱤᱵᱚᱱ ᱨᱮ ᱢᱤᱫᱴᱟᱝ ᱚᱱᱚᱬᱦᱮ ᱟᱹᱜᱩᱣᱟᱜ ᱵᱚᱱᱟᱭ, ᱢᱚᱱᱮ ᱨᱮᱱᱟᱜ ᱵᱷᱟᱨᱟᱠᱨᱟᱱᱛᱚ, ᱢᱟᱱᱚᱛᱟᱱ ᱵᱳᱫᱽᱫᱚᱱᱟᱛᱷ ᱦᱟᱸᱥᱫᱟ ᱥᱤᱨᱤᱡᱟᱞᱟ, ᱟᱹᱰᱤ ᱱᱟᱯᱟᱭ ᱚᱱᱚᱬᱦᱮ᱾ ᱛᱚ ᱱᱚᱣᱟ ᱚᱱᱚᱬᱦᱮ ᱱᱚᱝᱠᱟ ᱜᱮ ᱟᱢ ᱦᱚᱸ ᱚᱞ ᱤᱫᱤ ᱛᱟᱵᱚᱱ ᱢᱮ᱾ ᱟᱨᱚ ᱦᱟᱯᱮᱱ ᱫᱤᱱ ᱨᱮ ᱟᱵᱚᱱ ᱠᱚ ᱛᱟᱞᱟᱨᱮ ᱨᱟᱹᱥᱠᱟᱹ ᱞᱟᱸᱫᱟ, ᱨᱟᱜ ᱞᱟᱸᱫᱟ, ᱱᱚᱜᱼᱚ ᱱᱚᱣᱟ ᱠᱚ ᱡᱤᱱᱤᱥ ᱫᱚ ᱟᱵᱚᱱᱟᱜ ᱚᱱᱚᱬᱦᱮ ᱛᱟᱞᱟ ᱨᱮᱜᱮ ᱩᱱᱤᱜᱮ ᱥᱟᱢᱟᱝ ᱨᱮ ᱟᱹᱜᱩ ᱫᱟᱲᱮᱭᱟᱵᱚᱱᱟᱭ᱾ ᱟᱨ ᱱᱚᱣᱟ ᱨᱟᱜ ᱞᱟᱸᱫᱟ ᱨᱮᱱᱟᱜ ᱜᱮ ᱱᱚᱣᱟ ᱚᱱᱚᱬᱦᱮ ᱟᱠᱷᱲᱟ ᱥᱮ ᱚᱱᱚᱬᱦᱮ ᱨᱮᱱᱟᱜ ᱥᱤᱨᱡᱚᱱ᱾ ᱛᱚ ᱛᱮᱦᱮᱧ ᱟᱵᱚᱱ ᱟᱨᱦᱚᱸᱧ ᱞᱟᱹᱭ ᱫᱟ ᱱᱟᱝ, ᱵᱳᱫᱽᱫᱚᱱᱟᱛᱷ ᱦᱟᱸᱥᱫᱟ ᱥᱤᱨᱤᱡᱟᱞᱟ, ᱟᱹᱰᱤ ᱥᱟᱨᱦᱟᱣ, ᱟᱹᱰᱤ ᱥᱟᱨᱦᱟᱣ᱾ ᱱᱤᱛᱚᱜ ᱫᱚ ᱟᱵᱚᱱ ᱴᱷᱮᱱ ᱥᱮᱴᱮᱨᱚᱜᱼᱟ ᱢᱟᱹᱭ ᱢᱟᱢᱚᱱᱤ ᱢᱟᱨᱰᱤ, ᱵᱟᱸᱠᱩᱲᱟ ᱠᱷᱚᱱ ᱚᱱᱚᱬᱦᱮ ᱯᱟᱲᱦᱟᱣ ᱟᱸᱡᱚᱢ ᱟᱵᱚᱱᱟᱭ ᱛᱤᱨᱞᱟᱹ᱾ ᱡᱚᱦᱟᱨ ᱜᱮ᱾ ᱛᱮᱦᱮᱧᱟᱜ ᱜᱩᱜᱩᱞ ᱢᱤᱴ ᱟᱠᱷᱲᱟ ᱨᱮ ᱥᱮᱴᱮᱨ ᱟᱠᱟᱱ ᱢᱟᱹᱱᱟᱱ ᱢᱟᱱᱚᱛᱟᱱ ᱜᱚᱢᱠᱮ ᱠᱚ, ᱚᱱᱚᱞᱤᱭᱟᱹ ᱠᱚ, ᱚᱱᱚᱲᱦᱤᱭᱟᱹ ᱠᱚ, ᱡᱚᱛᱷᱟᱛ ᱴᱷᱟᱶ ᱨᱮ ᱡᱚᱛᱷᱟᱛ ᱢᱟᱹᱱᱤᱧ ᱪᱟᱞ ᱮᱫᱟ᱾ ᱚᱱᱚᱬᱦᱮ ᱛᱤᱨᱞᱟᱹ, ᱤᱧ ᱜᱤᱧ ᱚᱞ ᱟᱠᱟᱫᱟ᱾ ᱯᱟᱹᱧᱪᱤ ᱵᱟᱸᱫᱮ ᱡᱟᱸᱜᱟ ᱨᱮ ᱯᱟᱹᱭᱲᱤ, ᱥᱩᱫ ᱨᱮ ᱛᱚᱯᱮ ᱵᱟᱦᱟ, ᱛᱤᱨᱮ ᱪᱩᱲᱤ ᱢᱩᱨᱮ ᱞᱩᱞᱩ, ᱤᱧ ᱫᱚ ᱠᱟᱹᱱᱟᱹᱧ ᱛᱤᱨᱞᱟᱹ᱾ ᱛᱤᱨᱞᱟᱹ ᱢᱮᱱᱛᱮ ᱟᱞᱚᱢ ᱵᱷᱤᱱᱟᱹᱧ, ᱤᱧᱟᱹᱜ ᱦᱚᱸ ᱢᱮᱱᱟᱜ ᱟᱹᱭᱫᱟᱹᱨ᱾ ᱫᱤᱥᱚᱢ ᱫᱩᱞᱟᱹᱲ ᱥᱟᱶᱛᱟ ᱥᱩᱥᱟᱹᱨ, ᱤᱧ ᱦᱚᱸ ᱛᱩᱧ ᱪᱟᱹᱭ᱾ ᱵᱟᱹᱲᱤᱡ ᱠᱟᱹᱢᱤᱧ ᱡᱟᱜᱮ ᱫᱟᱨᱟᱢ, ᱥᱟᱵᱟᱹᱧ ᱟᱜᱼᱥᱟᱨ ᱠᱟᱹᱢᱤ᱾ ᱟᱞᱚᱢ ᱢᱤᱛᱟᱹᱧ ᱱᱤᱫᱷᱟᱹᱱ ᱱᱟᱪᱟᱨ, ᱤᱧ ᱠᱟᱹᱱᱟᱹᱧ ᱦᱚᱲ ᱦᱤᱨᱞᱟᱹ᱾ ᱱᱤᱛ ᱨᱮᱦᱚᱸ ᱵᱟᱝ ᱠᱚ ᱵᱟᱹᱜᱤ ᱟᱞᱮ ᱪᱮᱛᱟᱱ ᱨᱮ ᱞᱟᱞᱚᱪ᱾ ᱯᱷᱩᱨᱜᱟᱹᱞ ᱫᱤᱥᱚᱢ ᱨᱮ ᱛᱤᱨᱞᱟᱹ ᱠᱚᱣᱟᱜ ᱴᱷᱟᱶ ᱫᱚ ᱢᱟᱥᱮ ᱚᱠᱟᱨᱮ? ᱛᱤᱨᱞᱟᱹ ᱛᱤᱨᱮ ᱢᱟᱹᱱᱢᱤ ᱥᱤᱨᱡᱚᱱ, ᱛᱤᱨᱞᱟᱹ ᱛᱮᱜᱮ ᱜᱷᱟᱨᱚᱸᱡᱽ, ᱛᱤᱨᱞᱟᱹ ᱛᱤ ᱛᱮ ᱫᱚᱲᱚᱢᱚᱜᱚᱜᱼᱟ ᱥᱟᱹᱜᱩᱱ ᱞᱚᱴᱟ ᱫᱟᱜ᱾ ᱡᱚᱦᱟᱨ ᱜᱮ᱾ ᱟᱵᱚᱱ ᱢᱟᱹᱭ ᱢᱟᱢᱚᱱᱤ ᱢᱟᱱᱰᱤ ᱟᱭᱟᱜ ᱚᱱᱚᱬᱦᱮ ᱛᱤᱨᱞᱟᱹᱭ ᱟᱸᱡᱚᱢᱟᱫ ᱵᱚᱱᱟ᱾ ᱛᱚ ᱛᱤᱨᱞᱟᱹ ᱫᱚ ᱟᱵᱚᱱᱟᱜ ᱥᱟᱶᱛᱟ ᱨᱮᱱ, ᱥᱚᱢᱟᱡᱽ ᱨᱮᱱ ᱱᱩᱠᱩ ᱫᱚᱠᱚ, ᱩᱱᱠᱩ ᱵᱟᱠᱷᱟᱱ ᱡᱟᱦᱟᱱᱟᱜ ᱠᱟᱹᱢᱤ ᱜᱮ ᱵᱟᱝ ᱦᱩᱭᱩᱜ ᱛᱟᱵᱚᱱᱟ᱾ ᱛᱤᱨᱞᱟᱹ ᱜᱮ ᱟᱵᱚᱱᱟᱜ ᱥᱚᱢᱟᱡᱽ ᱠᱚ ᱥᱟᱵ ᱫᱚᱦᱚ ᱟᱠᱟᱫᱟ᱾ ᱱᱚᱣᱟ ᱦᱚᱸᱠᱚ ᱟᱵᱚᱱᱟᱜ ᱥᱚᱢᱟᱡᱽ ᱥᱩᱥᱟᱹᱨᱤᱭᱟᱹ ᱠᱚ ᱥᱮ ᱥᱚᱢᱟᱡᱽ ᱡᱟᱦᱟᱸᱭ ᱠᱟᱱᱟ ᱠᱚ, ᱱᱩᱠᱩ ᱥᱚᱢᱟᱡᱽᱵᱤᱫ, ᱱᱩᱠᱩ ᱠᱤᱱᱛᱩ ᱠᱚ ᱚᱱᱟ ᱠᱟᱛᱷᱟ ᱫᱚᱠᱚ ᱡᱚᱠᱷᱟ ᱠᱟᱛᱮ ᱠᱚ ᱞᱟᱹᱭ ᱟᱠᱟᱫᱟ ᱡᱮ ᱛᱤᱨᱞᱟᱹ ᱫᱚ ᱥᱚᱢᱟᱡᱽ ᱨᱮᱱ ᱠᱷᱟᱢ ᱠᱷᱩᱱᱴᱤ ᱞᱮᱠᱟᱱᱟᱜ ᱢᱤᱫᱴᱮᱱ ᱡᱟᱭᱜᱟ ᱜᱮ ᱩᱱᱠᱩ ᱫᱚᱠᱚ ᱫᱚᱲᱚᱢ ᱟᱠᱟᱫ ᱠᱚᱣᱟ, ᱢᱮᱱ ᱟᱠᱟᱫ ᱠᱚᱣᱟ ᱠᱚ᱾ ᱟᱫᱚ ᱩᱱᱠᱩ ᱜᱮ ᱫᱷᱚᱨᱚᱢ ᱠᱚᱨᱚᱢ ᱡᱟ ᱡᱟᱵᱚᱛᱤᱭᱚ ᱡᱤᱱᱤᱥ ᱠᱚ ᱥᱟᱵ ᱫᱚᱦᱚ ᱟᱠᱟᱫ ᱛᱟᱵᱚᱱᱟ᱾ ᱛᱚ ᱡᱟᱜᱮ ᱟᱭᱟᱜ ᱚᱱᱚᱬᱦᱮ ᱛᱟᱞᱟᱨᱮ ᱟᱹᱰᱤ ᱱᱟᱯᱟᱭ ᱢᱤᱫᱴᱟᱝ ᱚᱱᱚᱬᱦᱮ ᱟᱵᱚᱱ ᱥᱟᱢᱟᱝ ᱨᱮ ᱥᱚᱫᱚᱨ ᱠᱮᱫᱟᱭ᱾ ᱛᱚ ᱚᱱᱚᱬᱦᱮ ᱠᱚᱫᱚ ᱱᱚᱝᱠᱟ ᱜᱮ ᱟᱹᱰᱤ ᱨᱚᱠᱚᱢ ᱵᱷᱟᱵᱽ ᱨᱮᱱᱟᱜ ᱛᱟᱦᱮᱱᱟ᱾ ᱟᱨ ᱱᱚᱣᱟ ᱚᱱᱚᱬᱦᱮ ᱠᱚ ᱟᱵᱚ ᱛᱤᱱᱟᱹᱜ ᱜᱮᱵᱚᱱ ᱟᱸᱡᱚᱢ ᱮᱫᱟ, ᱩᱱᱟᱹᱜ ᱜᱮ ᱟᱵᱚᱱᱟᱜ ᱢᱚᱱᱮ ᱡᱤᱣᱤ ᱦᱚᱸ ᱚᱱᱠᱟ ᱜᱮ ᱟᱹᱪᱩᱨ ᱵᱤᱦᱩᱨᱚᱜ ᱠᱟᱱᱟ, ᱡᱮ ᱦᱟᱱᱛᱮᱜ ᱠᱟᱱᱟ ᱢᱤᱫ ᱫᱷᱟᱣ, ᱱᱟᱛᱮᱜ ᱠᱟᱱᱟ ᱢᱤᱫ ᱫᱷᱟᱣ, ᱡᱮ ᱛᱟᱹᱣ ᱨᱮᱦᱚᱸ ᱟᱸᱡᱚᱢ ᱫᱚ ᱟᱵᱚᱱ ᱞᱟᱹᱠᱛᱤ ᱢᱮᱱᱟᱜᱼᱟ᱾ ᱟᱨ ᱟᱸᱡᱚᱢ ᱤᱫᱤᱭᱟᱵᱚᱱ ᱚᱠᱟ ᱚᱠᱟ ᱨᱚᱠᱚᱢᱟᱜ ᱥᱤᱨᱡᱚᱱ ᱟᱵᱚᱱ ᱴᱷᱮᱱ ᱦᱮᱡ ᱥᱮᱴᱮᱨᱚᱜ ᱠᱟᱱᱟ᱾ ᱢᱟᱹᱭ ᱢᱟᱢᱚᱱᱤ ᱢᱟᱱᱰᱤ, ᱟᱹᱰᱤ ᱥᱟᱨᱦᱟᱣ᱾ ᱱᱤᱛᱚᱜ ᱫᱚ ᱟᱵᱚᱱ ᱴᱷᱮᱱ ᱥᱮᱴᱮᱨᱚᱜᱼᱟ ᱱᱤᱨᱚᱧᱡᱚᱱ ᱠᱤᱥᱠᱩ ᱜᱚᱢᱠᱮ, ᱚᱱᱚᱬᱦᱤᱭᱟᱹ ᱱᱤᱨᱚᱧᱡᱚᱱ ᱠᱤᱥᱠᱩ᱾ ᱛᱚ ᱩᱱᱤ ᱫᱚ ᱡᱷᱟᱲᱜᱨᱟᱢ ᱨᱮᱱ ᱜᱮ ᱠᱟᱱᱟᱭ᱾ ᱟᱨ ᱩᱱᱤᱭᱟᱜ ᱚᱱᱚᱬᱦᱮ ᱫᱚ ᱠᱳᱨᱳᱱᱟ ᱵᱷᱟᱭᱨᱟᱥ ᱪᱮᱫᱟᱜ ᱱᱩᱱᱟᱹᱜ ᱮᱢ ᱱᱤᱨᱢᱟᱭᱟ, ᱱᱚᱣᱟ ᱚᱱᱚᱬᱦᱮ ᱱᱤᱨᱚᱧᱡᱚᱱ ᱠᱤᱥᱠᱩ, ᱡᱷᱟᱲᱜᱨᱟᱢ, ᱱᱩᱭ ᱟᱵᱚᱱᱮ ᱟᱬᱛᱤ ᱟᱸᱡᱚᱢ ᱟᱵᱚᱱᱟ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱞᱮᱫ ᱟᱠᱟᱱ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱢᱟᱱᱚᱛ ᱟᱨ ᱜᱩᱱ ᱢᱟᱱᱟᱣ ᱡᱚᱦᱟᱨ ᱪᱟᱞ ᱠᱟᱛᱮ ᱤᱧᱟᱹᱜ ᱚᱱᱚᱬᱦᱮ ᱯᱟᱲᱦᱟᱣ ᱟᱸᱡᱚᱢ ᱟᱵᱚᱱ ᱠᱟᱹᱱᱟᱹᱧ᱾ ᱟᱸᱡᱚᱢᱚᱜ ᱠᱟᱱᱟ ᱛᱚ? ᱦᱮᱞᱳ᱾ ᱦᱮᱸ, ᱟᱸᱡᱚᱢᱚᱜ ᱠᱟᱱᱟ, ᱟᱸᱡᱚᱢᱚᱜ ᱠᱟᱱᱟ᱾ ᱤᱧᱟᱹᱜ ᱚᱱᱚᱬᱦᱮ ᱨᱮᱱᱟᱜ ᱧᱩᱛᱩᱢ ᱫᱚ ᱠᱳᱨᱳᱱᱟ, ᱟᱢ ᱫᱚ ᱱᱩᱱᱟᱹᱜ ᱮᱢ ᱱᱤᱨᱢᱟᱭᱟ? ᱱᱟᱯᱟᱭ ᱜᱮ ᱛᱟᱦᱮᱸ ᱠᱟᱱᱟ ᱱᱤᱪᱷᱚᱨᱟ ᱢᱤᱫᱴᱟᱝ ᱜᱷᱟᱨᱚᱸᱡᱽ, ᱦᱟᱲᱟᱢ ᱵᱩᱰᱷᱤ, ᱦᱚᱯᱚᱱ ᱠᱤᱢᱤᱱ ᱟᱨ ᱛᱟᱦᱮᱸ ᱠᱟᱱᱟᱭ 5 ᱪᱟᱸᱫᱚ ᱨᱮᱱ ᱜᱚᱲᱚᱢ ᱠᱩᱲᱤ᱾ ᱱᱚᱣᱟ ᱜᱷᱟᱨᱚᱸᱡᱽ ᱨᱮ ᱚᱠᱟ ᱠᱷᱚᱱ ᱪᱚ ᱠᱳᱨᱳᱱᱟ ᱟᱡᱟᱨᱮ ᱵᱚᱞᱚᱭᱮᱱᱟ᱾ ᱵᱚᱭᱮᱥ ᱟᱠᱟᱱ ᱦᱟᱲᱟᱢ ᱦᱚᱲᱢᱚ ᱨᱮ ᱵᱟᱥᱟᱭᱮᱱᱟᱭ᱾ ᱱᱚᱝᱠᱟᱱ ᱢᱩᱦᱤᱢ ᱨᱮ ᱚᱠᱚᱭ ᱰᱟᱠᱛᱟᱨ ᱦᱚᱸ ᱵᱟᱠᱚ ᱧᱮᱧᱮᱞ ᱠᱟᱱᱟ᱾ ᱢᱩᱪᱟᱹᱫ ᱨᱮᱫᱚ ᱦᱟᱥᱯᱟᱛᱟᱞ ᱜᱮᱠᱚ ᱤᱫᱤ ᱠᱮᱫᱮᱭᱟ, ᱢᱮᱱᱠᱷᱟᱱ ᱟᱫᱚ ᱵᱟᱝ ᱮ ᱵᱮᱥ ᱨᱩᱣᱟᱹᱲ ᱞᱮᱱᱟ᱾ ᱚᱱᱟ ᱛᱟᱭᱚᱢ ᱵᱩᱰᱷᱤ ᱴᱷᱮᱱᱮ ᱪᱟᱢᱠᱮᱭᱮᱱᱟ᱾ ᱩᱱᱤ ᱦᱚᱸ ᱦᱟᱥᱯᱟᱛᱟᱞ ᱛᱮᱠᱚ ᱤᱫᱤ ᱠᱮᱫᱮᱭᱟ᱾ ᱵᱩᱰᱷᱤ ᱦᱚᱸ ᱦᱟᱲᱟᱢᱟᱜ ᱦᱚᱨ ᱛᱮᱜᱮᱭ ᱢᱚᱦᱰᱟᱭᱮᱱᱟ, ᱵᱟᱭ ᱨᱩᱣᱟᱹᱲ ᱞᱮᱱᱟ᱾ ᱠᱮᱴᱮᱡ ᱠᱷᱟᱢ ᱠᱷᱩᱱᱴᱤ ᱞᱮᱠᱟ ᱜᱷᱟᱨᱚᱸᱡᱽ ᱨᱮᱱ ᱛᱟᱦᱮᱸ ᱠᱟᱱ ᱫᱟᱲ ᱢᱟᱠᱟᱲ ᱦᱚᱯᱚᱱ, ᱩᱱᱤ ᱦᱚᱸ ᱠᱟᱹᱵᱩ ᱠᱮᱫᱮᱭᱟ ᱠᱳᱨᱳᱱᱟ ᱟᱡᱟᱨ᱾ ᱦᱟᱥᱯᱟᱛᱟᱞ ᱨᱮ ᱵᱷᱚᱨᱛᱤ ᱫᱚᱠᱚ ᱵᱷᱚᱨᱛᱤ ᱞᱮᱫᱮᱭᱟ᱾ ᱢᱤᱫ ᱫᱤᱱ, ᱵᱟᱨᱥᱤᱧ, ᱯᱮ ᱢᱟᱦᱟ ᱦᱤᱞᱳᱜ ᱫᱚ ᱥᱚᱝᱥᱟᱨ ᱡᱟᱞᱟᱢ ᱠᱷᱚᱱ ᱡᱚᱢᱨᱟᱡᱽ ᱮ ᱨᱟᱪᱟᱜ ᱪᱷᱟᱰᱟᱣ ᱤᱫᱤ ᱠᱮᱫᱮᱭᱟ᱾ ᱱᱚᱛᱮ ᱵᱟᱹᱦᱩᱲᱤᱭᱟᱹ ᱢᱟ ᱟᱸᱫᱩᱜ ᱪᱷᱟᱸᱫᱩᱜ ᱪᱮᱫ ᱮ ᱪᱤᱠᱟᱹᱭ ᱠᱚᱞᱮ ᱵᱟᱞᱮ ᱟᱛᱮ ᱱᱩᱱᱫᱤᱱ ᱡᱟᱦᱟᱸᱭ ᱠᱚ ᱟᱛᱮᱫ ᱚᱠᱟ ᱜᱷᱟᱨᱚᱸᱡᱽ ᱨᱮ ᱟᱸᱜᱟ ᱟᱹᱭᱩᱵ ᱛᱟᱦᱮᱸ ᱞᱮᱱᱟ ᱠᱚ ᱢᱤᱫ ᱛᱮ, ᱫᱤᱱᱟᱹᱢ ᱫᱤᱱ ᱡᱚᱢ ᱧᱩ ᱨᱮ ᱡᱚᱜᱟᱣ ᱡᱚᱛᱚᱱ ᱞᱮᱫ ᱠᱚᱣᱟᱭ, ᱱᱚᱝᱠᱟᱱ ᱵᱟᱹᱲᱤᱡ ᱢᱚᱞᱚᱝ ᱡᱮ ᱦᱩᱭᱩᱜᱼᱟ, ᱵᱟᱭ ᱦᱩᱫᱤᱥ ᱛᱟᱦᱮᱸᱫ ᱛᱤᱥ ᱦᱚᱸ᱾ ᱚᱵᱷᱟᱜᱤᱭᱟᱹ ᱟᱡᱟᱜ ᱜᱷᱟᱨᱚᱸᱡᱽ ᱨᱮᱱ ᱯᱮ ᱜᱚᱴᱟᱝ ᱜᱚᱡ ᱦᱚᱲᱢᱚ ᱢᱮᱫᱦᱟ ᱱᱟᱥᱮ ᱦᱚᱸ ᱢᱩᱪᱟᱹᱫ ᱨᱮ ᱧᱮᱞ ᱵᱟᱭ ᱧᱮᱞ ᱫᱟᱲᱮᱭᱟᱫᱟ᱾ ᱫᱩᱠ ᱛᱮ ᱡᱤᱣᱤ ᱠᱚᱲᱟᱢ ᱦᱮᱰᱮᱡᱚᱜ ᱠᱟᱱ, ᱨᱟᱜ ᱦᱚᱸ ᱵᱟᱝ ᱚᱰᱚᱠᱚᱜ ᱠᱟᱱ, ᱢᱮᱫ ᱫᱟᱜ ᱦᱚᱸ ᱨᱚᱦᱚᱲ ᱟᱠᱟᱱ, ᱱᱤᱛᱟᱜ ᱢᱟᱹᱱᱢᱤ ᱡᱤᱭᱚᱱ ᱦᱚᱭ ᱵᱤᱞᱩᱱ ᱞᱮᱠᱟ ᱦᱚᱭ ᱚᱰᱚᱠ ᱞᱮᱱᱠᱷᱟᱱ ᱜᱮ ᱡᱚᱛᱚᱣᱟᱜ ᱪᱟᱵᱟᱭᱮᱱᱟ᱾ ᱵᱟᱹᱦᱩᱲᱤᱭᱟᱹ ᱫᱚ ᱥᱚᱱᱟ ᱦᱚᱵᱚᱨ ᱠᱟᱛᱮ ᱦᱟᱥᱯᱟᱛᱟᱞ ᱪᱚᱛᱛᱚᱨ ᱨᱮᱜᱮ ᱟᱹᱪᱩᱨ ᱵᱟᱲᱟᱭ ᱠᱟᱱᱟᱭ᱾ ᱫᱚᱨᱚᱫᱚᱥᱚ ᱠᱩᱝᱠᱤ ᱞᱮᱠᱟ ᱢᱩᱪᱟᱹᱫ ᱨᱮᱫᱚ ᱨᱟᱸᱜᱟ ᱦᱚᱲᱢᱚ ᱦᱟᱥᱯᱟᱛᱟᱞ ᱨᱮᱜᱮ ᱯᱤᱸᱰᱟᱹ ᱫᱷᱟᱨ ᱨᱮ ᱴᱮᱸᱰᱟᱨ ᱠᱟᱛᱮ ᱫᱩᱲᱩᱵ ᱮᱱᱟᱭ᱾ ᱫᱩᱫᱲᱩᱢ ᱫᱩᱫᱲᱩᱢ ᱛᱮ ᱛᱤᱱ ᱨᱮᱪᱚᱭ ᱛᱚᱞᱥᱟᱝ ᱮᱱᱟ, ᱚᱠᱚᱭᱮ ᱵᱟᱰᱟᱭ? ᱧᱤᱫᱟᱹ ᱟᱸᱜᱟ ᱢᱟᱨᱥᱟᱞ ᱮᱱᱟ᱾ ᱯᱤᱸᱰᱟᱹ ᱫᱷᱟᱨᱮ ᱦᱚᱲ ᱠᱚ ᱡᱟᱣᱨᱟ ᱟᱠᱟᱱᱟ᱾ ᱮᱸᱜᱟᱛ ᱢᱟ ᱱᱤᱥᱚᱛ ᱦᱚᱲᱢᱚ, ᱱᱚᱝᱠᱟᱱ ᱚᱵᱷᱟᱜᱤᱭᱟᱹ ᱮᱸᱜᱟᱛ ᱠᱚᱲᱟᱢ ᱠᱚᱞᱮ ᱨᱮ ᱥᱚᱱᱟ ᱢᱤᱨᱩ ᱯᱮ ᱦᱤᱨᱞᱟᱹ ᱨᱮ ᱵᱟᱹᱜᱤ ᱦᱚᱴᱚ ᱠᱟᱛᱮ ᱛᱤᱱ ᱨᱮᱪᱚᱭ ᱢᱚᱦᱰᱟᱭᱮᱱᱟ ᱵᱟᱝ ᱨᱩᱣᱟᱹᱲ ᱫᱤᱥᱚᱢ ᱛᱮ᱾ ᱠᱚᱞᱮ ᱵᱟᱞᱮ ᱥᱚᱱᱟ ᱫᱚ ᱵᱟᱭ ᱵᱩᱡᱮᱫᱟ, ᱟᱡ ᱟᱭᱳ ᱛᱚᱣᱟ ᱫᱟᱨᱮ ᱫᱚ ᱟᱫ ᱠᱮᱫᱮᱭᱟᱭ ᱡᱟᱭ ᱡᱩᱜᱽ ᱞᱟᱹᱜᱤᱫ᱾ ᱟᱫᱚ ᱛᱤᱥ ᱦᱚᱸ ᱵᱟᱝ ᱮ ᱧᱟᱢᱮᱭᱟ᱾ ᱚᱵᱩᱡᱽ ᱵᱟᱞᱮ ᱠᱚᱞᱮ ᱥᱚᱱᱟ ᱫᱚ ᱮᱸᱜᱟᱛ ᱫᱩᱫᱩ ᱨᱮ ᱩᱢᱵᱩᱲ ᱛᱷᱩᱢᱵᱩᱲ ᱡᱟᱦᱟᱸ ᱛᱤᱱ ᱠᱚᱨᱮ ᱠᱚᱭᱚᱜ ᱮᱫᱟᱭ ᱢᱟᱠᱟᱲ ᱢᱩᱠᱩᱨ᱾ ᱱᱟᱥᱮ ᱦᱚᱸ ᱵᱟᱭ ᱵᱩᱡᱽ ᱮᱫᱟ ᱢᱤᱫ ᱜᱷᱟᱹᱲᱤᱡ ᱛᱟᱭᱚᱢ ᱟᱡᱟᱜ ᱪᱮᱫ ᱫᱚᱥᱟ ᱦᱩᱭᱩᱜᱼᱟ? ᱟᱡᱟᱜ ᱢᱚᱞᱚᱝ ᱨᱮ ᱪᱮᱫ ᱪᱮ ᱚᱞ ᱢᱮᱱᱟᱜᱼᱟ? ᱡᱟᱣᱨᱟ ᱟᱠᱟᱱ ᱦᱚᱲ ᱦᱚᱸ ᱥᱟᱦᱟ ᱧᱚᱜ ᱵᱮᱲᱦᱟᱭ ᱛᱮᱠᱚ ᱛᱤᱸᱜᱩ ᱟᱠᱟᱱᱟ᱾ ᱦᱟᱦᱟᱲᱟ, ᱢᱤᱨᱞᱩᱝ ᱢᱮᱫᱦᱟ, ᱚᱠᱚᱭ ᱦᱚᱸ ᱵᱟᱠᱚ ᱨᱚᱲ ᱮᱫᱟ ᱪᱮᱫ ᱦᱚᱸ᱾ ᱡᱚᱴᱮᱫ ᱢᱟ ᱥᱟᱺᱜᱤᱧ ᱨᱮᱱᱟᱜ ᱠᱟᱛᱷᱟ, ᱠᱳᱨᱳᱱᱟ ᱨᱮᱱᱟᱜ ᱦᱟᱞᱟᱛ ᱨᱮ ᱪᱮᱫ ᱦᱩᱭᱩᱜᱼᱟ, ᱵᱟᱠᱚ ᱵᱷᱟᱹᱵᱤᱛ ᱫᱟᱲᱮᱭᱟᱜ ᱠᱟᱱᱟ᱾ ᱚᱱᱟ ᱛᱟᱭᱚᱢ ᱨᱮᱱᱟᱜ ᱠᱟᱛᱷᱟ ᱫᱚ ᱦᱮᱸᱫᱮ ᱯᱚᱨᱫᱟ ᱛᱮ ᱫᱟᱱᱟᱝ ᱮᱱᱟ᱾ ᱱᱚᱝᱠᱟ ᱜᱮ ᱛᱟᱢᱟᱢ ᱫᱷᱟᱹᱨᱛᱤ ᱨᱮ ᱥᱟᱥᱟᱭ ᱥᱟᱥᱟᱭ ᱜᱷᱟᱨᱚᱸᱡᱽ ᱩᱡᱟᱹᱲᱚᱜ ᱠᱟᱱᱟ ᱫᱤᱱᱟᱹᱢ ᱜᱮ᱾ ᱚᱱᱟ ᱫᱚ ᱴᱷᱟᱢ ᱴᱷᱟᱢ ᱢᱮᱫ ᱨᱮ ᱠᱟᱹᱴᱩᱵ ᱩᱫᱩᱜ ᱠᱟᱛᱮ ᱢᱮᱢᱮᱱ ᱠᱟᱱᱟᱭ, ᱠᱚᱭᱚᱜ ᱢᱮᱥᱮ, ᱫᱤᱥᱟᱹᱭ ᱢᱮᱥᱮ, ᱵᱤᱨ ᱜᱟᱡᱟᱲ, ᱴᱟᱺᱰᱤ ᱴᱤᱠᱩᱨ, ᱱᱟᱹᱭ ᱜᱟᱰᱟ, ᱫᱟᱜ ᱨᱮ ᱜᱚᱴᱟ ᱜᱮ ᱜᱚᱡ ᱦᱚᱲᱢᱚ ᱫᱟᱨᱟᱞ ᱵᱟᱥᱟᱞ᱾ ᱦᱟᱭ ᱪᱟᱸᱫᱚ, ᱱᱚᱣᱟ ᱫᱚ ᱪᱮᱫ ᱨᱮᱱᱟᱜ ᱱᱤᱥᱟᱹᱱ? ᱠᱳᱨᱳᱱᱟ, ᱟᱢ ᱫᱚ ᱱᱩᱱᱟᱹᱜ ᱮᱢ ᱱᱤᱨᱢᱟᱭᱟ, ᱱᱟᱥᱮ ᱦᱚᱸ ᱫᱟᱭᱟ ᱢᱟᱭᱟ ᱫᱚ ᱵᱟᱹᱱᱩᱜ ᱛᱟᱢᱟ, ᱱᱟᱥᱮ ᱦᱚᱸ ᱫᱟᱭᱟ ᱢᱟᱭᱟ ᱫᱚ ᱵᱟᱹᱱᱩᱜ ᱛᱟᱢᱟ᱾ ᱡᱚᱦᱟᱨ ᱜᱮ᱾ ᱢᱩᱪᱟᱹᱫ ᱮᱱᱟ᱾ ᱢᱟᱱᱚᱛᱟᱱ ᱱᱤᱨᱚᱧᱡᱚᱱ ᱠᱤᱥᱠᱩ ᱜᱚᱢᱠᱮ ᱟᱵᱚ ᱱᱚᱣᱟ ᱚᱱᱚᱬᱦᱮ ᱟᱵᱚ ᱟᱸᱡᱚᱢᱟᱫ ᱵᱚᱱᱟᱭ, ᱠᱳᱨᱳᱱᱟ ᱪᱮᱫᱟᱜ ᱱᱩᱱᱟᱹᱜ ᱱᱤᱨᱢᱟᱭᱟ᱾ ᱦᱮᱸ, ᱱᱚᱣᱟ ᱫᱚ ᱵᱤᱵᱚᱨᱚᱱᱟᱛᱢᱚᱠ ᱢᱤᱫᱴᱟᱝ ᱚᱱᱚᱬᱦᱮ ᱠᱟᱱᱟ᱾ ᱛᱚ ᱱᱚᱣᱟ ᱚᱱᱚᱬᱦᱮ ᱨᱮ ᱟᱵᱚ ᱟᱹᱰᱤ ᱜᱚᱴᱟᱝ ᱠᱟᱛᱷᱟ ᱵᱚᱱ ᱟᱸᱡᱚᱢ ᱧᱟᱢ ᱮᱫᱟ, ᱪᱮᱯᱮᱡ ᱧᱟᱢ ᱮᱫᱟ, ᱡᱟᱦᱟᱸ ᱫᱚ ᱢᱟᱱᱮ ᱫᱩᱠ ᱨᱮᱭᱟᱜ ᱠᱟᱛᱷᱟ᱾ ᱛᱚ ᱱᱚᱣᱟ ᱫᱩᱠ ᱡᱤᱱᱤᱥ ᱫᱚ ᱱᱤᱛᱚᱜ ᱟᱵᱚᱱ ᱴᱷᱮᱱ ᱦᱮᱡ ᱥᱮᱴᱮᱨ ᱟᱠᱟᱱᱟ, ᱠᱳᱨᱳᱱᱟ ᱵᱷᱟᱭᱨᱟᱥ᱾ ᱟᱵᱚᱱ ᱪᱟᱨᱚ ᱵᱮᱲᱟ ᱡᱷᱚᱛᱚ ᱦᱚᱲᱮ ᱜᱷᱮᱨᱟᱣ ᱮᱥᱮᱫ ᱟᱠᱟᱫ ᱵᱚᱱᱟ᱾ ᱵᱚᱛᱚᱨ ᱨᱮᱱᱟᱜ ᱢᱤᱫᱴᱟᱝ ᱡᱟᱭᱜᱟ, ᱡᱟᱦᱟᱸ ᱫᱚ ᱡᱷᱚᱛᱚ ᱦᱚᱲ ᱜᱮ, ᱡᱟᱦᱟᱸ ᱠᱚ ᱢᱮᱛᱟᱜ ᱠᱟᱱᱟ ᱵᱟᱝᱞᱟ ᱛᱮᱠᱷᱟᱱ ᱫᱚ ᱜᱨᱟᱥ, ᱜᱨᱟᱥ ᱦᱚᱪᱚ ᱟᱠᱟᱱᱟ ᱵᱚᱱ ᱛᱮᱦᱮᱧ ᱱᱚᱣᱟ ᱠᱳᱨᱳᱱᱟ ᱵᱷᱟᱭᱨᱟᱥ ᱛᱮ᱾ ᱛᱚ ᱱᱚᱣᱟ ᱜᱮ ᱢᱟᱱᱚᱛᱟᱱ ᱱᱤᱨᱚᱧᱡᱚᱱ ᱠᱤᱥᱠᱩ ᱜᱚᱢᱠᱮ, ᱩᱱᱤ ᱟᱭᱟᱜ ᱚᱱᱚᱬᱦᱮ ᱞᱮᱠᱟᱛᱮᱭ ᱞᱟᱹᱭ ᱯᱟᱥᱱᱟᱣᱟᱫ ᱵᱚᱱᱟ᱾ ᱢᱟᱱᱚᱛᱟᱱ ᱠᱤᱥᱠᱩ ᱜᱚᱢᱠᱮ, ᱥᱟᱨᱦᱟᱣ ᱜᱮ᱾ ᱱᱤᱛᱚᱜ ᱫᱚ ᱟᱵᱚᱱ ᱟᱨ ᱢᱤᱫᱴᱟᱝ ᱚᱱᱚᱬᱦᱮ ᱵᱚᱱ ᱟᱸᱡᱚᱢᱟ᱾ ᱫᱤᱞᱤᱯ ᱦᱮᱢᱵᱨᱚᱢ, ᱢᱟᱱᱵᱟᱡᱟᱨ, ᱯᱩᱨᱩᱞᱤᱭᱟᱹ᱾ ᱚᱱᱚᱬᱦᱮ ᱫᱚ ᱱᱟᱦᱟᱜ ᱠᱷᱮᱨᱣᱟᱞ᱾ ᱡᱚᱦᱟᱨ ᱜᱮ, ᱤᱧ ᱫᱤᱞᱤᱯ ᱠᱩᱢᱟᱨ ᱦᱮᱢᱵᱨᱚᱢ᱾ ᱤᱧᱟᱹᱜ ᱚᱱᱚᱬᱦᱮᱧ ᱟᱸᱡᱚᱢ ᱟᱵᱚᱱ ᱠᱟᱱᱟ᱾ ᱚᱱᱚᱬᱦᱮ ᱧᱩᱛᱩᱢ ᱫᱚ ᱱᱟᱦᱟᱜ ᱠᱷᱮᱨᱣᱟᱞ᱾ ᱯᱷᱮᱥᱵᱩᱠ, ᱦᱳᱣᱟᱴᱥᱚᱯ, ᱤᱱᱥᱴᱟᱜᱨᱟᱢ, ᱴᱩᱭᱴᱟᱨ ᱨᱮ ᱟᱢᱫᱚᱢ ᱟᱸᱜᱮᱱ ᱟᱠᱟᱱ ᱡᱟᱹᱛᱤ, ᱫᱷᱚᱨᱚᱢ, ᱥᱟᱶᱛᱟ, ᱥᱚᱢᱟᱡᱽ ᱨᱮᱭᱟᱜ ᱵᱩᱜᱤ ᱵᱟᱹᱲᱤᱡ ᱱᱟᱦᱟᱜ ᱠᱷᱮᱨᱣᱟᱞ ᱟᱢ ᱫᱚ ᱢᱟᱥᱮ ᱵᱟᱪᱷᱚᱢ ᱧᱮᱧᱮᱞ ᱠᱟᱱ᱾ ᱮᱥᱮᱠᱟ ᱠᱷᱚᱱᱮᱢ ᱟᱭᱥᱮᱠ ᱮᱱᱟ, ᱥᱟᱹᱨᱤ ᱠᱷᱚᱱᱮᱢ ᱥᱟᱨᱱᱟᱜ ᱠᱟᱱ᱾ ᱢᱤᱫ ᱟᱯᱟᱛ ᱨᱮᱱ ᱵᱟᱨᱭᱟ ᱦᱚᱯᱚᱱ ᱵᱷᱮᱜᱟᱨ ᱵᱷᱮᱜᱟᱨ ᱫᱷᱚᱨᱚᱢᱮᱢ ᱞᱟᱹᱞᱟᱹᱭ ᱠᱟᱱ᱾ ᱵᱚᱭᱦᱟ ᱵᱚᱭᱦᱟ ᱛᱟᱯᱟᱢ ᱠᱷᱟᱹᱯᱟᱹᱨᱤ, ᱟᱹᱛᱩ ᱟᱹᱛᱩ ᱵᱟᱨᱭᱟ ᱡᱟᱦᱮᱨ ᱛᱷᱟᱱ᱾ ᱟᱵᱚ ᱧᱮᱞᱛᱮ ᱪᱷᱟᱹᱛᱤᱠ ᱢᱟᱛᱚ ᱴᱮᱸᱰᱟᱨ ᱢᱟᱹᱪᱤ ᱨᱮ ᱫᱩᱲᱩᱵ ᱠᱟᱛᱮ ᱠᱚ ᱞᱟᱸᱫᱟ ᱡᱚᱝ ᱠᱟᱱ᱾ ᱠᱷᱮᱨᱣᱟᱞ ᱪᱷᱤᱛᱤ ᱵᱤᱛᱤᱜ ᱠᱟᱱ, ᱡᱩᱢᱤᱫ ᱫᱟᱲᱮ ᱪᱟᱵᱟᱜ ᱠᱟᱱ ᱛᱟᱢ᱾ ᱥᱚᱨᱠᱟᱨ ᱴᱷᱮᱱ ᱦᱚᱠ ᱟᱹᱭᱫᱟᱹᱨ ᱦᱟᱛᱟᱣ ᱞᱟᱹᱜᱤᱫ ᱛᱮᱫᱚ ᱥᱚᱝᱠᱷᱟ ᱜᱚᱨᱤᱥᱴᱷᱚᱛᱟ ᱫᱚ ᱵᱟᱹᱱᱩᱜ ᱛᱟᱢ᱾ ᱦᱚᱠ ᱟᱹᱭᱫᱟᱹᱨ ᱦᱟᱛᱟᱣ ᱞᱟᱹᱜᱤᱫ ᱡᱩᱢᱤᱫ ᱫᱟᱲᱮᱢ ᱟᱫ ᱠᱮᱫ᱾ ᱡᱟᱹᱛᱤ ᱫᱷᱚᱨᱚᱢ ᱥᱟᱶᱛᱟ ᱨᱮᱭᱟᱜ ᱟᱜᱟᱢ ᱰᱟᱦᱟᱨ ᱵᱟᱹᱭ ᱵᱟᱹᱭ ᱛᱮᱢ ᱧᱩᱛᱟᱹᱛ ᱟᱹᱜᱩ ᱠᱮᱫ᱾ ᱨᱟᱡᱽ ᱟᱹᱨᱤ ᱠᱷᱟᱹᱛᱤᱨᱮᱢ ᱞᱟᱹᱲᱦᱟᱹᱭ ᱠᱟᱱ, ᱵᱚᱭᱦᱟ ᱵᱚᱭᱦᱟᱢ ᱢᱟᱯᱟᱜ ᱜᱚᱯᱚᱡ ᱠᱟᱱ᱾ ᱮᱨᱟ ᱩᱨᱩ ᱟᱭᱳ ᱵᱟᱵᱟᱣᱟᱜ ᱟᱜᱟᱢ ᱪᱮᱫ ᱦᱩᱭᱩᱜᱼᱟ? ᱱᱟᱦᱟᱜ ᱠᱷᱮᱨᱣᱟᱞ ᱟᱢ ᱫᱚ ᱢᱟᱥᱮ ᱵᱟᱪᱚᱢ ᱩᱭᱦᱟᱹᱨ ᱡᱚᱝ ᱠᱟᱱ᱾ ᱪᱷᱟᱹᱛᱤᱠ ᱥᱟᱶ ᱫᱚᱢ ᱯᱮᱲᱟᱜ ᱠᱟᱱ, ᱡᱟᱹᱛ ᱵᱷᱟᱹᱭ ᱠᱷᱚᱱ ᱫᱚᱢ ᱵᱷᱮᱜᱟᱨᱚᱜ ᱠᱟᱱ᱾ ᱵᱟᱹᱭ ᱵᱟᱹᱭ ᱛᱮ ᱟᱢ ᱫᱚ ᱢᱟᱥᱮ ᱥᱟᱶᱛᱟ ᱜᱟᱸᱰᱟᱨᱮᱢ ᱵᱮᱱᱟᱜ ᱠᱟᱱ᱾ ᱴᱟᱠᱟ ᱯᱚᱭᱥᱟ ᱛᱮᱢ ᱞᱚᱵᱚᱜ ᱠᱟᱱ, ᱦᱟᱺᱰᱤ ᱯᱟᱹᱣᱨᱟᱹ ᱨᱮᱜᱮᱢ ᱡᱚᱵᱮ ᱠᱚᱜ ᱠᱟᱱ᱾ ᱵᱟᱹᱭ ᱵᱟᱹᱭ ᱛᱮ ᱵᱷᱤᱛᱟᱹᱨ ᱚᱲᱟᱜ ᱵᱚᱸᱜᱟ ᱫᱟᱠᱟ ᱴᱩᱠᱩᱡ ᱦᱚᱸᱢ ᱮᱲᱮ ᱦᱚᱪᱚᱜ ᱠᱟᱱ᱾ ᱟᱹᱠᱤᱞ ᱜᱮᱭᱟᱱ ᱵᱟᱹᱱᱩᱜ ᱛᱟᱢ, ᱮᱱᱛᱮ ᱨᱮᱦᱚᱸ ᱡᱟᱹᱥᱛᱤ ᱥᱮᱭᱟᱱᱮᱢ ᱩᱫᱩᱜᱚᱜ ᱠᱟᱱ᱾ ᱟᱢ ᱟᱢᱛᱮ ᱟᱢᱛᱮ ᱢᱟᱥᱮ ᱥᱟᱶᱛᱟ ᱦᱩᱛᱤᱢ ᱵᱮᱱᱟᱣ ᱟᱠᱟᱱ᱾ ᱨᱟᱡᱽ ᱟᱹᱨᱤ ᱨᱮᱭᱟᱜ ᱟᱠᱷᱲᱟ ᱨᱮᱢᱟ ᱪᱷᱟᱹᱛᱤᱠ ᱛᱟᱞᱟᱨᱮ ᱮᱨᱟ ᱩᱨᱩ ᱟᱛᱮ ᱵᱷᱟᱹᱜᱤ ᱛᱮᱢ ᱠᱩᱪᱩᱲ ᱡᱚᱝ ᱠᱟᱱ᱾ ᱥᱟᱶᱛᱟ ᱥᱚᱢᱟᱡᱽ ᱨᱮᱭᱟᱜ ᱡᱟᱦᱮᱨ ᱛᱷᱟᱱ ᱨᱮ ᱵᱟᱦᱟ ᱮᱱᱮᱡ ᱥᱮ ᱫᱷᱚᱨᱚᱢ ᱟᱠᱷᱲᱟ ᱨᱮ ᱞᱟᱜᱽᱲᱮ ᱮᱱᱮᱡ ᱞᱟᱹᱜᱤᱫ ᱛᱮᱠᱷᱟᱱ ᱵᱮᱢᱟᱨ ᱡᱚᱴᱟᱣᱟᱢ ᱠᱟᱱ᱾ ᱱᱟᱦᱟᱜ ᱡᱩᱜᱽ ᱨᱮᱢᱟ ᱟᱨᱦᱚᱸ ᱧᱮᱞᱚᱜ ᱠᱟᱱ, ᱛᱤᱨᱞᱟᱹ ᱠᱚ ᱟᱛᱮ ᱠᱟᱨᱟᱢ ᱫᱚᱫᱚᱱᱮᱢ ᱪᱷᱩᱴᱟᱹᱣ ᱟᱠᱟᱱ᱾ ᱦᱚᱧᱦᱟᱨ ᱵᱟᱦᱚᱧᱦᱟᱨ ᱥᱟᱹᱜᱟᱹᱭᱮᱢ ᱞᱮᱵᱮᱫ ᱞᱚᱴᱚᱢᱮᱫ᱾ ᱱᱟᱦᱟᱜ ᱠᱷᱮᱨᱣᱟᱞ ᱟᱢ ᱫᱚ ᱢᱟᱥᱮ ᱵᱟᱪᱚᱢ ᱩᱭᱦᱟᱹᱨ ᱡᱚᱝ ᱠᱟᱱ᱾ ᱠᱟᱨᱟᱢ ᱵᱤᱱᱛᱤ ᱨᱮᱫᱚᱢ ᱵᱟᱠᱷᱮᱲ ᱮᱫᱟ, ᱠᱩᱲᱤ ᱠᱚᱣᱟᱜ ᱠᱚᱲᱟ ᱠᱚᱣᱟᱜ ᱠᱟᱹᱢᱤ ᱦᱚᱨᱟ ᱥᱮ ᱮᱱᱮᱡ ᱥᱮᱨᱮᱧ ᱫᱚ ᱡᱷᱚᱛᱚᱢ ᱵᱷᱮᱜᱟᱨ ᱵᱷᱮᱜᱟᱨ ᱜᱮ, ᱢᱮᱱᱠᱷᱟᱱ ᱠᱟᱹᱢᱤ ᱦᱚᱨᱟ ᱵᱤᱫᱟᱹᱞ ᱛᱮᱫᱚ ᱠᱟᱹᱢᱤ ᱦᱚᱨᱟ ᱥᱮ ᱮᱱᱮᱡ ᱥᱮᱨᱮᱧ ᱫᱚ ᱡᱷᱚᱛᱚᱢ ᱥᱚᱞᱚᱢ ᱞᱚᱴᱚᱢ ᱮᱫᱟ᱾ ᱱᱟᱦᱟᱜ ᱠᱷᱮᱨᱣᱟᱞ, ᱪᱮᱫᱟᱜ ᱢᱟᱥᱮ ᱟᱢᱜᱮ? ᱥᱮᱨᱣᱟ ᱨᱮ ᱚᱞ ᱟᱠᱟᱱ ᱛᱚᱞ ᱟᱠᱟᱱ ᱟᱹᱱ ᱟᱹᱨᱤ ᱱᱟᱦᱟᱜ ᱠᱷᱮᱨᱣᱟᱞ ᱟᱢ ᱫᱚ ᱵᱟᱪᱚᱢ ᱵᱟᱛᱟᱣᱮᱫ᱾ ᱥᱟᱨ ᱥᱟᱹᱜᱩᱱ ᱵᱟᱯᱞᱟ ᱨᱮᱢᱟ ᱴᱤᱵᱷᱤ, ᱯᱷᱨᱤᱡᱽ, ᱨᱮᱰᱤᱭᱳ ᱥᱟᱶᱛᱮ ᱢᱚᱴᱚᱨ ᱵᱟᱭᱤᱠᱮᱢ ᱦᱟᱛᱟᱣᱮᱫ᱾ ᱟᱯᱟᱱ ᱟᱹᱯᱤᱱᱮᱢ ᱟᱹᱨᱤᱭᱮᱫᱟ, ᱢᱟᱱ ᱫᱷᱟᱲ ᱥᱟᱛ ᱥᱤᱠᱟᱹᱨ ᱨᱮᱢ ᱟᱹᱨᱤᱭᱮᱫ᱾ ᱯᱟᱹᱦᱤᱞ ᱨᱮᱱᱟᱝ ᱯᱟᱹᱦᱤᱞ ᱟᱹᱱ ᱟᱹᱨᱤ ᱫᱚ ᱡᱷᱚᱛᱚᱢ ᱵᱟᱹᱭ ᱵᱟᱹᱭ ᱛᱮᱢ ᱵᱟᱹᱜᱤᱭᱮᱫ᱾ ᱥᱟᱶᱛᱟ ᱥᱚᱢᱟᱡᱽ ᱟᱹᱱ ᱟᱹᱨᱤ ᱨᱮᱭᱟᱜ ᱥᱤᱢᱟᱹ ᱟᱲᱮ ᱟᱢ ᱫᱚᱢ ᱛᱟᱲᱟᱢ ᱯᱟᱨᱚᱢᱮᱫ᱾ ᱢᱤᱫ ᱯᱟᱹᱨᱤᱥ ᱨᱮᱱ ᱠᱚᱲᱟ ᱠᱩᱲᱤᱭᱟᱜ ᱥᱟᱹᱜᱩᱱ ᱵᱟᱯᱞᱟ ᱠᱟᱹᱢᱤ ᱦᱚᱨᱟ ᱱᱟᱦᱟᱜ ᱠᱷᱮᱨᱣᱟᱞ ᱟᱢ ᱫᱚᱢ ᱠᱚᱨᱟᱣᱮᱫ᱾ ᱚᱠᱛᱚ ᱯᱚᱞᱚᱢᱚᱜ ᱠᱟᱱ ᱱᱟᱦᱟᱜ ᱠᱷᱮᱨᱣᱟᱞ, ᱟᱢ ᱫᱚ ᱡᱩᱢᱤᱫ ᱨᱩᱣᱟᱹᱲᱚᱜ ᱢᱮ᱾ ᱡᱩᱢᱤᱫ ᱜᱮ ᱫᱟᱲᱮ, ᱫᱟᱲᱮ ᱜᱮ ᱫᱷᱚᱱ, ᱠᱟᱛᱷᱟ ᱫᱚ ᱫᱤᱥᱟᱹ ᱨᱩᱣᱟᱹᱲ ᱢᱮ᱾ ᱚᱞᱚᱜ ᱯᱟᱲᱦᱟᱣ ᱨᱮᱢ ᱫᱚᱢ ᱛᱟᱭᱚᱢ ᱟᱠᱟᱱ, ᱦᱟᱴ ᱯᱟᱛᱟ ᱯᱷᱟᱱᱥᱮᱱ ᱴᱟᱺᱰᱤ ᱨᱮᱫᱚᱢ ᱞᱟᱦᱟᱣ ᱟᱠᱟᱱ᱾ ᱱᱟᱦᱟᱜ ᱠᱷᱮᱨᱣᱟᱞ, ᱦᱟᱺᱰᱤ ᱯᱟᱹᱣᱨᱟᱹ ᱧᱩ ᱛᱮᱢ ᱵᱩᱞ ᱛᱳᱦᱮᱞ ᱟᱠᱟᱱ᱾ ᱡᱤᱭᱚᱱ ᱰᱟᱦᱟᱨ ᱨᱮᱱᱟᱜ ᱞᱟᱹᱲᱦᱟᱹᱭ ᱨᱮᱫᱚ ᱟᱢ ᱟᱢᱛᱮ ᱟᱢᱮᱢ ᱯᱟᱹᱦᱩᱲᱚᱜ ᱠᱟᱱ᱾ ᱡᱟᱹᱛᱤ ᱫᱷᱚᱨᱚᱢ ᱵᱟᱧᱪᱟᱣ ᱞᱟᱹᱜᱤᱫ, ᱦᱚᱠ ᱟᱹᱭᱫᱟᱹᱨ ᱦᱟᱛᱟᱣ ᱞᱟᱹᱜᱤᱫ ᱥᱤᱫᱩ ᱠᱟᱹᱱᱦᱩ ᱢᱩᱨᱢᱩ ᱟᱹᱭᱩᱨ ᱛᱮ 1855 ᱥᱟᱞᱮ ᱨᱮ 30ᱥᱟ ᱡᱩᱱ ᱦᱤᱞᱳᱜ ᱥᱟᱱᱛᱟᱲ ᱠᱚ ᱡᱩᱢᱤᱫ ᱠᱟᱛᱮ ᱠᱚᱨᱟᱣ ᱞᱮᱫᱟ ᱠᱚ ᱦᱩᱞ᱾ ᱱᱟᱦᱟᱜ ᱠᱷᱮᱨᱣᱟᱞ, ᱦᱤᱥᱠᱟᱹ ᱦᱩᱞᱩᱝ ᱟᱨ ᱨᱟᱡᱽᱟᱹᱨᱤ ᱨᱮᱱᱟᱜ ᱥᱤᱭᱟᱹᱡᱟᱹᱨᱤ ᱛᱮ ᱢᱮᱱᱟᱢᱟ ᱟᱢ ᱫᱚ ᱵᱩᱞ᱾ ᱡᱚᱦᱟᱨ ᱜᱮ᱾ ᱫᱤᱞᱤᱯ ᱦᱮᱢᱵᱨᱚᱢ, ᱢᱟᱱᱵᱟᱡᱟᱨ, ᱯᱩᱨᱩᱞᱤᱭᱟᱹ ᱠᱷᱚᱱ ᱟᱵᱚᱱ ᱢᱤᱫᱴᱟᱝ ᱚᱱᱚᱬᱦᱮ ᱟᱬᱛᱮ ᱟᱸᱡᱚᱢᱟᱫ ᱵᱚᱱᱟᱭ, ᱟᱭᱟᱜ ᱚᱞ, ᱱᱟᱦᱟᱜ ᱥᱟᱱᱛᱟᱲ᱾ ᱟᱫᱚ ᱱᱟᱦᱟᱜ ᱥᱟᱱᱛᱟᱲ ᱫᱚ ᱦᱟᱸᱜ ᱠᱟᱹᱡ ᱪᱟᱞᱟᱝ ᱵᱚᱱ ᱮᱱᱛᱮ ᱱᱮᱛᱮ ᱟᱠᱟᱱ ᱨᱮᱦᱚᱸ ᱞᱟᱹᱭ ᱥᱚᱡᱷᱮ ᱫᱟᱲᱮᱭᱟᱛᱟ ᱵᱚᱱᱟ᱾ ᱟᱨ ᱚᱱᱟ ᱚᱱᱠᱟᱱ ᱚᱱᱚᱬᱦᱮ ᱢᱤᱫᱴᱟᱝ ᱟᱵᱚᱱ ᱟᱬᱛᱮ ᱟᱸᱡᱚᱢᱟᱫ ᱵᱚᱱᱟᱭ ᱫᱤᱞᱤᱯ ᱦᱮᱢᱵᱨᱚᱢ, ᱟᱹᱰᱤ ᱥᱟᱨᱦᱟᱣ ᱜᱮ᱾ ᱛᱚ ᱱᱤᱛᱚᱜ ᱫᱚ ᱟᱫᱚ ᱵᱚᱱ ᱦᱚᱦᱚᱣᱟᱭᱟ ᱵᱳᱭᱫᱚᱱᱟᱛᱷ ᱦᱟᱸᱥᱫᱟ ᱜᱚᱢᱠᱮ, ᱡᱟᱦᱟᱸᱭ ᱫᱚ ᱫᱩᱨᱜᱟᱹᱯᱩᱨ ᱠᱷᱚᱱ ᱮᱱᱟᱝ ᱵᱟᱭ ᱦᱮᱡ ᱥᱮᱴᱮᱨ ᱫᱟᱲᱮ ᱟᱠᱟᱫ ᱛᱟᱵᱚᱱᱟ ᱡᱟᱦᱟᱱᱟᱜ ᱯᱨᱚᱵᱞᱮᱢ ᱛᱮ᱾ ᱱᱤᱛᱚᱜ ᱩᱱᱤ ᱵᱚᱱ ᱚᱱᱚᱬᱦᱮ ᱯᱟᱲᱦᱟᱣ ᱞᱟᱹᱜᱤᱫ ᱛᱮᱵᱚᱱ ᱦᱚᱦᱚᱣᱟᱭ ᱠᱟᱱᱟ, ᱵᱳᱭᱫᱚᱱᱟᱛᱷ ᱦᱟᱸᱥᱫᱟ, ᱫᱩᱨᱜᱟᱹᱯᱩᱨ᱾ ᱡᱚᱦᱟᱨ ᱜᱮ᱾ ᱡᱚᱦᱟᱨ ᱜᱮ᱾ ᱡᱷᱟᱲᱜᱨᱟᱢ ᱥᱟᱱᱛᱟᱲᱤ ᱟᱠᱷᱲᱟ ᱨᱮ ᱯᱳᱭᱞᱳᱧ ᱥᱮᱞᱮᱫ ᱟᱠᱟᱱᱟ᱾ ᱤᱧᱟᱹᱜ ᱡᱟᱦᱟᱸ ᱛᱤᱱᱟᱹᱜ ᱜᱮ ᱤᱧᱟᱹᱜ ᱤᱧᱟᱹᱜ ᱨᱚᱲ ᱢᱮ, ᱩᱱᱟᱹᱜ ᱜᱮ ᱤᱧᱟᱹᱜ ᱨᱮᱭᱟᱜ ᱟᱫᱚ ᱵᱟᱹᱱᱩᱜ ᱜᱮ᱾ ᱵᱩᱡᱷᱟᱹᱣ ᱜᱮ ᱵᱟᱢ ᱫᱟᱲᱮᱭᱟᱜᱼᱟ ᱤᱧᱟᱹᱜ ᱢᱟᱱ ᱛᱤᱥ ᱨᱮᱜᱮ ᱵᱟᱝ ᱛᱟᱦᱮᱸ ᱠᱟᱱᱟ᱾ ᱱᱤᱛ ᱨᱮᱦᱚᱸ ᱚᱱᱟ ᱫᱚ ᱵᱟᱹᱱᱩᱜ ᱜᱮᱭᱟ᱾ ᱡᱟᱦᱟᱸᱭ ᱢᱮᱱᱟᱭᱟ ᱦᱚᱲᱢᱚ ᱵᱷᱤᱛᱨᱤ ᱨᱮ ᱪᱚᱠᱚ ᱡᱟᱭᱜᱟ ᱨᱮ, ᱩᱱᱤ ᱫᱚᱭ ᱦᱤᱡᱩᱜᱼᱟ ᱟᱨᱦᱚᱸᱭ ᱥᱮᱱᱮᱱ ᱜᱮ᱾ ᱚᱠᱚ ᱚᱠᱚᱛᱮ ᱱᱚᱣᱟ ᱫᱷᱟᱹᱨᱛᱤ ᱯᱩᱨᱤ ᱨᱮ ᱢᱤᱫ ᱵᱟᱸᱫᱷ ᱜᱷᱟᱴ ᱠᱷᱚᱱ ᱟᱨ ᱢᱤᱫ ᱜᱷᱟᱴ ᱱᱟᱹᱭ ᱜᱷᱟᱴ ᱛᱮ ᱩᱱᱤ ᱫᱚᱭ ᱪᱤᱱᱦᱟᱹ ᱫᱚᱦᱚ ᱠᱟᱛᱮ ᱵᱟᱨ ᱵᱟᱨ ᱦᱤᱡᱩᱜ ᱥᱮᱱᱚᱜ ᱟᱭ᱾ ᱚᱠᱚᱭ ᱵᱩᱡᱽ ᱞᱮᱫ ᱟᱨ ᱚᱠᱚᱭ ᱠᱚᱫᱚ ᱵᱟᱭ ᱵᱩᱡᱽ ᱞᱮᱫ᱾ ᱩᱱᱤᱭᱟᱜ ᱨᱚᱲ ᱞᱟᱸᱫᱟ ᱜᱟᱞᱟᱝ ᱛᱟᱦᱮᱱᱟ ᱦᱮᱸᱫᱮ ᱠᱟᱹᱞᱤ ᱫᱟᱜᱽ ᱵᱟᱝᱠᱷᱟᱱ ᱥᱚᱱᱟ ᱟᱠᱷᱚᱨ ᱜᱟᱨᱛᱮ᱾ ᱵᱷᱟᱹᱵᱤᱛ ᱠᱟᱛᱷᱟ ᱠᱚᱫᱚ ᱚᱠᱟ ᱡᱚᱠᱷᱮᱡ ᱥᱟᱡᱟᱜᱼᱟ, ᱵᱟᱝᱠᱷᱟᱱ ᱫᱚ ᱦᱟᱱᱛᱮ ᱱᱟᱛᱮ ᱦᱤᱨᱤᱡ ᱯᱟᱹᱥᱤᱨ ᱥᱟᱫᱽᱜᱟᱭᱟᱜ ᱫᱚᱦᱚ ᱠᱟᱛᱮ᱾ ᱯᱚᱸᱰ ᱜᱚ ᱩᱰᱟᱹᱣᱮᱱ ᱜᱮ ᱵᱟᱭ ᱠᱚᱭᱚᱜ ᱟᱹᱪᱩᱨᱟ᱾ ᱪᱮᱫ ᱠᱚ ᱧᱩᱨᱦᱟᱹ ᱛᱟᱦᱮᱸᱭᱮᱱᱟ ᱟᱨ ᱪᱮᱫ ᱫᱚ ᱵᱷᱟᱥᱟᱣᱮᱱᱟ, ᱚᱠᱟ ᱨᱮᱜᱮ ᱤᱧᱟᱹᱜ ᱫᱚ ᱵᱟᱝ ᱛᱟᱦᱮᱸ ᱠᱟᱱᱟ ᱟᱨ ᱛᱤᱥ ᱜᱮ ᱵᱟᱹᱱᱩᱜᱼᱟ᱾ ᱱᱚᱣᱟ ᱦᱚᱲᱢᱚ ᱦᱚᱸᱛᱚ ᱪᱮᱫ ᱜᱮ ᱵᱟᱝ ᱠᱟᱱᱟ ᱟᱨ ᱱᱚᱣᱟ ᱥᱩᱠ ᱫᱩᱠ ᱫᱚ ᱡᱤᱣᱤ ᱟᱦᱞᱟ ᱠᱟᱱᱟ᱾ ᱱᱚᱣᱟ ᱢᱚᱱ ᱦᱚᱸ ᱡᱟᱦᱟᱸ ᱪᱤᱱᱦᱟᱹ ᱜᱟᱜ ᱦᱚᱴᱚ ᱠᱟᱜᱼᱟ, ᱚᱱᱟᱜᱮ ᱛᱟᱦᱮᱱᱟ ᱢᱟᱹᱱᱢᱤ ᱢᱚᱱ ᱠᱚᱪᱟᱨᱮ᱾ ᱤᱧᱟᱹᱜ ᱢᱮᱱᱛᱮ ᱪᱮᱫ ᱜᱮ ᱵᱟᱹᱱᱩᱜᱼᱟᱱ᱾ ᱢᱟ ᱡᱚᱦᱟᱨ᱾ ᱢᱟᱱᱚᱛᱟᱱ ᱵᱩᱫᱽᱫᱷᱚ ᱦᱟᱸᱥᱫᱟ ᱟᱹᱰᱤ ᱱᱟᱯᱟᱭ ᱚᱱᱚᱬᱦᱮ ᱢᱤᱫᱴᱟᱝ ᱮ ᱯᱟᱲᱦᱟᱣ ᱟᱸᱡᱚᱢᱟᱫ ᱵᱚᱱᱟ᱾ ᱛᱚ ᱵᱳᱫᱽᱫᱚᱱᱟᱛᱷ ᱦᱟᱸᱥᱫᱟ ᱡᱩᱫᱤ ᱨᱮᱦᱚᱸᱭ ᱞᱟᱹᱭᱮᱫ ᱛᱟᱵᱚᱱᱟ ᱱᱟᱣᱟ ᱜᱤᱧ ᱥᱮᱞᱮᱫ ᱟᱠᱟᱱᱟ, ᱛᱚ ᱟᱢ ᱞᱟᱹᱜᱤᱫ ᱛᱮᱫᱚ ᱟᱞᱮᱭᱟᱜ ᱱᱚᱣᱟ ᱟᱠᱷᱲᱟ ᱫᱚ ᱡᱷᱤᱡ ᱜᱮ ᱛᱟᱦᱮᱱᱟ᱾ ᱟᱫᱚ ᱟᱞᱚ ᱵᱚᱱ ᱢᱚᱱᱮ ᱢᱟ ᱡᱟᱦᱟᱸᱭ ᱜᱮ ᱡᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱫᱚ ᱚᱸᱰᱮ ᱫᱚ ᱠᱟᱹᱴᱤᱡ ᱦᱚᱭᱛᱳ ᱮᱴᱠᱮᱴᱚᱬᱮ ᱡᱟᱦᱟᱱᱟᱜ ᱛᱟᱦᱮᱱᱟ ᱱᱟᱝ, ᱵᱟᱞᱮ ᱥᱮᱞᱮᱫ ᱫᱟᱲᱮᱭᱟᱜ ᱠᱟᱱᱟ, ᱚᱱᱠᱟᱱᱟᱜ ᱡᱟᱭᱜᱟ ᱫᱚ ᱵᱟᱝ ᱠᱟᱱᱟ᱾ ᱛᱚ ᱟᱢ ᱛᱮᱦᱮᱧ ᱡᱚᱠᱷᱚᱱᱮᱢ ᱦᱮᱡ ᱥᱮᱴᱮᱨ ᱟᱠᱟᱱ ᱛᱟᱵᱚᱱᱟ, ᱟᱢ ᱫᱚ ᱟᱹᱰᱤ ᱥᱟᱨᱦᱟᱣ ᱜᱮᱞᱮ ᱪᱟᱞᱟᱢ ᱠᱟᱱᱟ᱾ ᱱᱚᱝᱠᱟ ᱜᱮ ᱟᱨᱦᱚᱸ ᱫᱟᱨᱟᱭ ᱠᱟᱱ ᱫᱤᱱ ᱨᱮ ᱥᱮᱞᱮᱫ ᱤᱫᱤᱜ ᱢᱮ ᱮᱵᱚᱝ ᱜᱟᱛᱮ ᱤᱫᱤᱜ ᱢᱮ᱾ ᱛᱮᱦᱮᱧ ᱟᱢᱟᱜ ᱚᱱᱚᱬᱦᱮ ᱯᱟᱲᱦᱟᱣ ᱟᱸᱡᱚᱢ ᱠᱟᱛᱮ ᱠᱟᱹᱴᱤᱡ ᱪᱟᱞᱟᱝ ᱞᱮ ᱩᱫᱽᱜᱟᱹᱣ ᱮᱱᱟ᱾ ᱢᱟ ᱮᱱᱠᱷᱟᱱ ᱵᱳᱫᱽᱫᱚᱱᱟᱛᱷ ᱦᱟᱸᱥᱫᱟ, ᱡᱟᱦᱟᱸ ᱫᱚ ᱫᱩᱨᱜᱟᱹᱯᱩᱨ ᱠᱷᱚᱱ ᱟᱢᱮᱢ ᱥᱮᱴᱮᱨᱚᱜ ᱠᱟᱱ ᱛᱟᱵᱚᱱᱟ᱾ ᱥᱮᱴᱮᱨ ᱟᱠᱟᱱ ᱛᱟᱵᱚᱱᱟᱢ, ᱥᱮᱴᱮᱨᱚᱜ ᱠᱟᱱ ᱫᱚ ᱵᱟᱝ, ᱥᱮᱴᱮᱨ ᱟᱠᱟᱱ ᱛᱟᱵᱚᱱᱟᱢ, ᱠᱟᱹᱡ ᱵᱷᱩᱞᱤᱧ ᱞᱟᱹᱭ ᱠᱮᱫᱟ᱾ ᱛᱚ ᱱᱚᱰᱮ ᱟᱢ ᱦᱚᱸ ᱥᱟᱨᱦᱟᱣ ᱜᱮᱞᱮ ᱪᱟᱞᱟᱢ ᱠᱟᱱᱟ᱾ ᱱᱤᱭᱟᱹ ᱛᱟᱭᱱᱚᱢ ᱟᱵᱚ ᱵᱚᱱ ᱦᱚᱦᱚᱭᱟ ᱢᱟᱱᱚᱛᱟᱱ ᱮᱥ ᱢᱟᱱᱰᱤ, ᱱᱚᱵᱚᱜᱨᱟᱢ, ᱢᱩᱨᱥᱤᱫᱟᱵᱟᱫᱽ᱾ ᱢᱩᱨᱥᱤᱫᱟᱵᱟᱫᱽ ᱥᱮᱫ ᱵᱚᱱ ᱪᱟᱞᱟᱣ ᱜᱚᱫ ᱞᱮᱱᱜᱮ᱾ ᱚᱸᱰᱮ ᱨᱮᱱ ᱮᱥ ᱢᱟᱱᱰᱤ, ᱱᱚᱵᱚᱜᱨᱟᱢ, ᱢᱩᱨᱥᱤᱫᱟᱵᱟᱫᱽ ᱠᱷᱚᱱ, ᱩᱱᱤᱭᱟᱜ ᱚᱱᱚᱬᱦᱮ ᱫᱚ ᱯᱩᱛᱷᱤ᱾ ᱥᱟᱱᱟᱢ ᱠᱚᱜᱮ ᱡᱚᱦᱟᱨ᱾ ᱛᱮᱦᱮᱧᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱜᱩᱜᱩᱞ ᱢᱤᱴ ᱨᱮᱠᱚ ᱥᱮᱞᱮᱫ ᱟᱠᱟᱱ ᱥᱟᱱᱟᱢ ᱟᱸᱡᱚᱢᱤᱭᱟᱹ ᱠᱚ, ᱚᱱᱚᱬᱦᱤᱭᱟᱹ ᱠᱚ, ᱥᱟᱶᱛᱟ ᱫᱚᱨᱚᱫᱤᱭᱟᱹ ᱠᱚ, ᱢᱟᱨᱟᱝ ᱠᱚᱫᱚ ᱤᱧ ᱯᱟᱦᱴᱟ ᱠᱷᱚᱱ ᱥᱤᱸᱜᱤ ᱢᱟᱦᱟ ᱨᱮ ᱧᱩᱦᱩᱢ ᱵᱮᱲᱟ ᱨᱮᱱᱟᱜ ᱥᱟᱹᱜᱩᱱ ᱫᱩᱞᱟᱹᱲ ᱡᱚᱦᱟᱨ, ᱦᱩᱰᱤᱧ ᱠᱚᱫᱚ ᱫᱩᱞᱟᱹᱲ ᱛᱷᱩᱢ ᱪᱟᱞ ᱠᱟᱛᱮ ᱢᱤᱫᱴᱟᱝ ᱚᱱᱚᱬᱦᱮᱧ ᱯᱟᱲᱦᱟᱣ ᱟᱸᱡᱚᱢ ᱵᱚᱱᱟ᱾ ᱚᱱᱚᱬᱦᱮ ᱨᱮᱱᱟᱜ ᱧᱩᱛᱩᱢ ᱯᱩᱛᱷᱤ᱾ ᱚᱞ ᱠᱟᱹᱫᱟᱹᱧ ᱤᱧ ᱜᱮ, ᱮᱥ ᱢᱟᱨᱰᱤ, ᱢᱮᱱᱫᱚ ᱥᱩᱵᱳᱫᱷ ᱢᱟᱨᱰᱤ᱾ ᱢᱤᱫ ᱡᱷᱚᱞᱟ ᱯᱩᱛᱷᱤ ᱢᱮᱛᱟᱭ ᱵᱟᱹᱵᱩ, ᱮᱭᱟ ᱯᱩᱛᱷᱤ ᱯᱚᱛᱚᱵ, ᱫᱤᱱ ᱜᱮ ᱟᱢᱤᱧ ᱜᱩᱜᱩᱭᱮᱫ ᱢᱮ, ᱚᱠᱚᱨ ᱛᱟᱢ ᱛᱤᱱᱟᱹᱜ ᱜᱚᱨᱚᱵ᱾ ᱤᱧ ᱧᱮᱞᱮᱧ ᱢᱮ ᱜᱟᱛᱮ ᱠᱚ ᱥᱟᱶ, ᱠᱷᱮᱞᱳᱰ ᱠᱟᱹᱱᱟᱹᱧ ᱯᱷᱤᱨ ᱯᱷᱤᱨ, ᱟᱢ ᱫᱚ ᱢᱮᱱᱟᱢ ᱡᱷᱚᱞᱟ ᱵᱷᱤᱛᱨᱤ ᱮᱠᱟᱞ ᱵᱚᱞᱚ ᱛᱷᱤᱨ᱾ ᱮᱴᱟᱜ ᱜᱟᱛᱮ ᱤᱧ ᱥᱟᱶ ᱠᱚ ᱠᱷᱮᱞ, ᱮᱱᱛᱮ ᱨᱮᱦᱚᱸ ᱟᱢ ᱫᱚ ᱢᱮᱱᱟᱢ ᱛᱷᱤᱨ᱾ ᱤᱧ ᱥᱟᱶ ᱵᱟᱢ ᱠᱷᱮᱞ ᱞᱮᱱᱠᱷᱟᱱ ᱟᱢ ᱵᱟᱹᱜᱤ ᱠᱟᱛᱮᱧ ᱧᱤᱨ᱾ ᱯᱩᱛᱷᱤᱭ ᱢᱮᱱᱟ, ᱮᱭᱟ ᱵᱟᱹᱵᱩ, ᱚᱱᱟ ᱫᱚ ᱟᱞᱚᱢ ᱨᱚᱲ, ᱟᱢ ᱥᱟᱶ ᱵᱟᱹᱧ ᱠᱷᱮᱞ ᱨᱮᱦᱚᱸ ᱟᱞᱟᱝ ᱜᱮ ᱜᱟᱛᱮ ᱢᱟᱹᱱᱤᱠ ᱡᱚᱲ᱾ ᱟᱢ ᱨᱮᱱ ᱮᱴᱟᱜ ᱜᱟᱛᱮ ᱠᱚᱫᱚ ᱫᱚᱢᱮᱞ ᱫᱚᱢᱮᱞ ᱱᱤᱛ ᱢᱮᱱᱟᱜ ᱠᱚ, ᱵᱟᱨ ᱫᱤᱱ ᱯᱚᱨᱮᱢ ᱧᱮᱞ ᱠᱚᱣᱟ ᱱᱩᱠᱩ ᱥᱟᱱᱟᱢ ᱵᱟᱹᱱᱩᱜ ᱠᱚ᱾ ᱡᱩᱜᱽ ᱤᱧ ᱛᱟᱦᱮᱱ ᱟᱢ ᱥᱟᱶ, ᱫᱩᱠ ᱦᱟᱨᱠᱮᱛ ᱱᱟᱭ ᱱᱟᱯᱟᱭ ᱡᱷᱚᱛᱚᱢ ᱚᱠᱛᱚ ᱜᱤᱧ ᱛᱟᱦᱮᱱ ᱟᱢ ᱥᱟᱶ᱾ ᱟᱨ ᱟᱢ ᱨᱮᱱ ᱜᱟᱛᱮ ᱠᱚ ᱢᱤᱫ ᱚᱠᱛᱚ ᱮᱲᱮ ᱢᱮᱠᱚ ᱟᱢ ᱥᱟᱱᱟᱢ᱾ ᱤᱧ ᱫᱚ ᱟᱢᱟᱜ ᱢᱮᱫ ᱤᱧ ᱢᱟᱨᱥᱟᱞ ᱛᱟᱢ, ᱵᱩᱫ ᱟᱹᱠᱤᱞ ᱜᱮᱭᱟᱱᱤᱧ ᱮᱢ ᱪᱟᱞ ᱟᱢ᱾ ᱢᱤᱢᱤᱫᱴᱟᱝ ᱚᱱᱚᱬᱦᱮᱢ ᱯᱟᱲᱦᱟᱣᱟ, ᱠᱷᱟᱜ ᱠᱷᱟᱜ ᱞᱟᱸᱫᱟ ᱩᱰᱩᱠ ᱛᱟᱢ᱾ ᱢᱤᱢᱤᱫᱴᱟᱝ ᱠᱟᱹᱦᱱᱤᱢ ᱯᱟᱲᱦᱟᱣᱟ, ᱢᱚᱱ ᱚᱱᱛᱚᱨ ᱡᱤᱣᱤ ᱞᱚᱜ ᱛᱟᱢ᱾ ᱵᱟᱹᱵᱩᱭ ᱢᱮᱱᱟ, ᱮᱭᱟ ᱯᱩᱛᱷᱤ ᱯᱚᱛᱚᱵ, ᱫᱚᱢᱮᱧ ᱨᱚᱲ ᱠᱮᱫ ᱢᱮᱭᱟ, ᱤᱠᱟᱹ ᱠᱟᱹᱧ ᱢᱮ᱾ ᱡᱟᱭᱡᱩᱜᱽ ᱜᱟᱛᱮ ᱞᱮᱠᱟ ᱞᱟᱝ ᱛᱟᱦᱮᱱ, ᱫᱩᱞᱟᱹᱲ ᱡᱚᱛᱚᱱ ᱟᱛᱮᱧ ᱫᱚᱦᱚ᱾ ᱡᱚᱦᱟᱨ ᱜᱮ᱾ ᱢᱟᱱᱚᱛᱟᱱ ᱮᱥ ᱢᱟᱨᱰᱤ, ᱡᱟᱦᱟᱸᱭ ᱫᱚ ᱢᱩᱨᱥᱤᱫᱟᱵᱟᱫᱽ ᱠᱷᱚᱱ ᱟᱵᱚᱱ ᱴᱷᱮᱱᱮ ᱥᱮᱴᱮᱨ ᱟᱠᱟᱫ ᱵᱚᱱᱟ᱾ ᱛᱚ ᱩᱱᱤᱭᱟᱜ ᱚᱱᱚᱬᱦᱮ ᱨᱮᱱᱟᱜ ᱡᱟᱦᱟᱸ ᱞᱟᱹᱭ, ᱚᱱᱚᱬᱦᱮ ᱨᱮᱱᱟᱜ ᱡᱟᱦᱟᱸ ᱟᱭᱟᱜ ᱥᱨᱤᱡᱚᱱ, ᱱᱚᱣᱟ ᱩᱭᱦᱟᱹᱨ ᱵᱷᱟᱵᱽᱱᱟ ᱨᱮᱱᱟᱜ ᱠᱟᱛᱷᱟ ᱜᱮ ᱠᱟᱱᱟ᱾ ᱠᱟᱨᱚᱱ ᱱᱚᱣᱟ ᱫᱚ ᱦᱩᱭᱩᱜ ᱠᱟᱱᱟ ᱱᱟᱝ ᱢᱤᱫᱴᱮᱱ ᱡᱤᱱᱤᱥ ᱪᱮᱫ ᱦᱩᱭᱩᱜ ᱠᱟᱱᱟ, ᱵᱟᱨ ᱦᱚᱲ ᱟᱹᱠᱤᱱ ᱡᱮᱢᱚᱱ ᱠᱤᱱ ᱨᱚᱯᱚᱲ ᱠᱟᱱᱟ, ᱛᱚᱨᱠᱚᱜ ᱠᱟᱱᱟ ᱠᱤᱱ, ᱵᱟᱠᱷᱟᱱ ᱠᱤᱱ ᱨᱚᱯᱚᱲ ᱠᱟᱱᱟ᱾ ᱱᱚᱣᱟ ᱨᱚᱯᱚᱲ ᱵᱷᱤᱛᱨᱤ ᱨᱮ ᱢᱤᱫᱴᱟᱝ ᱨᱟᱥᱟ ᱠᱤᱱᱛᱩ ᱪᱷᱩᱲᱭᱟᱹ ᱩᱰᱩᱠᱚᱜ ᱠᱟᱱᱟ, ᱵᱷᱟᱵᱽ ᱢᱤᱫᱴᱟᱝ ᱩᱰᱩᱠᱚᱜ ᱠᱟᱱᱟ, ᱡᱟᱦᱟᱸ ᱵᱷᱟᱵᱽ ᱛᱟᱞᱟᱛᱮ ᱩᱱᱤ ᱫᱚᱭ ᱞᱟᱹᱭ ᱦᱚᱪᱚᱭᱮᱫᱟ ᱟᱭᱟᱜ ᱡᱟᱦᱟᱸ ᱥᱨᱤᱥᱴᱤ ᱨᱮᱱᱟᱜ ᱢᱤᱫᱴᱟᱝ ᱡᱟᱭᱜᱟ ᱟᱡ ᱮ ᱚᱸᱰᱮ ᱞᱟᱹᱭ ᱟᱵᱚᱱ ᱴᱷᱮᱱᱮ ᱥᱚᱫᱚᱨ ᱮᱫᱟ᱾ ᱡᱟᱠ ᱜᱮ, ᱮᱥ ᱢᱟᱨᱰᱤ ᱜᱚᱢᱠᱮ, ᱢᱩᱨᱥᱤᱫᱟᱵᱟᱫᱽ ᱠᱷᱚᱱ ᱡᱟᱦᱟᱸᱭᱮᱢ ᱥᱮᱴᱮᱨ ᱞᱮᱱ ᱛᱟᱵᱚᱱᱟ ᱯᱩᱛᱷᱤ, ᱟᱹᱰᱤ ᱥᱟᱨᱦᱟᱣ ᱜᱮ᱾ ᱟᱨᱦᱚᱸ ᱱᱚᱝᱠᱟ ᱜᱮ ᱟᱢ ᱦᱚᱸ ᱫᱟᱨᱟᱭ ᱠᱟᱱ ᱫᱤᱱ ᱨᱮ ᱥᱮᱴᱮᱨᱚᱜ ᱛᱟᱵᱚᱱ ᱢᱮ᱾ ᱟᱢᱟᱜ ᱢᱚᱱᱮ ᱨᱮᱱᱟᱜ ᱵᱷᱟᱵᱽ, ᱡᱟᱦᱟᱸ ᱫᱚ ᱚᱱᱚᱬᱦᱮ ᱞᱮᱠᱟᱛᱮ ᱟᱢᱮᱢ ᱞᱟᱹᱭ ᱥᱚᱫᱚᱨ ᱛᱟᱵᱚᱱᱟ, ᱡᱟᱦᱟᱸ ᱫᱚ ᱥᱟᱱᱟᱢ ᱱᱚᱰᱮ ᱠᱚ ᱜᱟᱛᱮ ᱢᱮᱥᱟ ᱟᱠᱟᱱ ᱫᱚ ᱱᱩᱠᱩ ᱟᱠᱚ, ᱩᱱᱠᱩ ᱟᱠᱚᱣᱟᱜ ᱚᱱᱚᱬᱦᱮ, ᱟᱠᱚᱣᱟᱜ ᱥᱨᱤᱥᱴᱤ ᱪᱮᱫ ᱠᱚ ᱥᱤᱨᱡᱚᱱ ᱠᱮᱫᱟ, ᱟᱨ ᱟᱵᱚᱱ, ᱟᱢ ᱦᱚᱸ, ᱟᱢ ᱡᱮᱢᱚᱱ ᱟᱢ ᱦᱚᱸ ᱪᱮᱫ ᱮᱢ ᱥᱤᱨᱡᱚᱱ ᱠᱮᱫ ᱛᱟᱵᱚᱱᱟ, ᱚᱱᱟ ᱨᱮᱱᱟᱜ ᱢᱮᱞ ᱵᱷᱟᱵᱽ ᱢᱮᱞ ᱛᱮ ᱮᱯᱮᱢ ᱪᱟᱯᱟᱞ᱾ ᱱᱚᱰᱮ ᱫᱚ ᱚᱱᱠᱟᱱᱟᱜ ᱢᱤᱫᱴᱟᱝ ᱟᱠᱷᱲᱟ ᱨᱮᱫᱚ ᱢᱤᱫᱴᱟᱝ ᱚᱱᱠᱟᱱᱟᱜ ᱜᱮ ᱱᱚᱰᱮ ᱫᱚ ᱥᱤᱨᱤᱡ ᱟᱠᱟᱱᱟ ᱟᱠᱷᱲᱟ ᱛᱮ᱾ ᱛᱚ ᱱᱚᱰᱮ ᱫᱚ ᱟᱯᱮᱭᱟᱜ ᱟᱠᱷᱲᱟ, ᱱᱚᱣᱟ ᱫᱚ ᱟᱞᱮᱭᱟᱜ ᱫᱚ, ᱟᱞᱮ ᱥᱮ ᱡᱟᱦᱟᱸ ᱠᱚ ᱱᱚᱰᱮ ᱠᱚ ᱠᱟᱹᱢᱤ ᱫᱚ ᱩᱱᱠᱩ ᱥᱩᱢᱩᱝᱟᱜ ᱫᱚ ᱵᱟᱝ ᱠᱟᱱᱟ᱾ ᱟᱯᱮ ᱢᱤᱫᱴᱟᱝ ᱡᱟᱭᱜᱟ ᱨᱮ ᱦᱮᱡ ᱥᱮᱴᱮᱨ ᱦᱚᱪᱚ ᱯᱮ, ᱟᱨ ᱚᱱᱟ ᱛᱟᱞᱟ ᱠᱷᱚᱱ ᱜᱮ ᱟᱯᱮ ᱢᱤᱢᱤᱫ ᱜᱚᱴᱟᱝ ᱦᱟᱯᱮᱱ ᱫᱤᱱ ᱨᱮ ᱚᱱᱚᱬᱦᱤᱭᱟᱹ ᱯᱮ, ᱞᱮᱠᱷᱚᱠ ᱥᱮ ᱤᱭᱟᱹ ᱯᱮ ᱛᱮᱭᱟᱨᱚᱜᱼᱟ, ᱥᱮᱬᱟ ᱥᱮᱬᱟ ᱦᱚᱲ ᱦᱟᱯᱮᱱ ᱫᱤᱱ ᱨᱮᱯᱮ, ᱯᱳᱭᱞᱳ ᱫᱚ ᱵᱷᱟᱵᱽ ᱵᱤᱱᱤᱢᱚᱭ, ᱡᱟᱦᱟᱸ ᱵᱟᱝᱞᱟ ᱛᱮᱠᱚ ᱞᱟᱹᱭ ᱠᱟᱫᱟ ᱵᱷᱟᱵᱽ ᱵᱤᱱᱤᱢᱚᱭ, ᱱᱚᱣᱟ ᱵᱷᱟᱵᱽ ᱵᱤᱱᱤᱢᱚᱭ ᱠᱷᱚᱱ ᱜᱮ ᱠᱤᱱᱛᱩ ᱟᱹᱰᱤ ᱜᱚᱴᱟᱝ ᱡᱤᱱᱤᱥ ᱚᱲᱟᱜ ᱨᱮ ᱫᱩᱲᱩᱵ ᱠᱟᱛᱮ ᱫᱚ ᱵᱟᱝ ᱧᱟᱢ ᱞᱟᱹᱜᱤᱫᱚᱜᱼᱟ᱾ ᱱᱚᱣᱟ ᱫᱚ ᱠᱤᱱᱛᱩ ᱯᱚᱨᱚᱥᱯᱚᱨ ᱚᱠᱚᱭ ᱠᱚ ᱚᱱᱟ ᱠᱚ ᱪᱚᱨᱪᱟᱭᱮᱫᱟ ᱩᱱᱠᱩ ᱥᱟᱞᱟᱜ ᱢᱤᱞ ᱵᱚᱱᱫᱷᱚᱱ ᱜᱷᱚᱴᱟᱣ ᱞᱟᱹᱜᱤᱫ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱫᱚ, ᱟᱠᱷᱲᱟ ᱫᱚ, ᱱᱚᱣᱟ ᱟᱠᱷᱲᱟ ᱫᱚ ᱚᱱᱟ ᱩᱭᱦᱟᱹᱨ ᱠᱟᱛᱮ ᱜᱮ ᱠᱤᱱᱛᱩ ᱱᱚᱣᱟ ᱟᱠᱷᱲᱟ ᱨᱮ ᱟᱵᱚᱱ ᱠᱚᱭ ᱦᱚᱦᱚ ᱠᱟᱜ ᱵᱚᱱᱟ ᱟᱨ ᱟᱵᱚᱱ ᱵᱚᱱ ᱥᱮᱴᱮᱨᱚᱜ ᱢᱟ ᱟᱨ ᱥᱮᱴᱮᱨ ᱠᱟᱛᱮ ᱱᱚᱰᱮ ᱵᱚᱱ ᱮᱯᱮᱢ ᱪᱟᱯᱟᱞ ᱢᱟ ᱟᱵᱚᱱᱟᱜ ᱥᱨᱤᱥᱴᱤ ᱨᱮᱱᱟᱜ ᱢᱤᱫᱴᱟᱝ ᱵᱷᱤᱛᱤᱨ ᱨᱮᱱᱟᱜ ᱠᱟᱛᱷᱟ ᱠᱚ᱾ ᱟᱫᱚ ᱱᱤᱛᱚᱜ ᱫᱚ ᱠᱟᱹᱡ ᱡᱟᱦᱟᱸ ᱠᱚ ᱢᱮᱛᱟᱜ ᱠᱟᱱᱟ ᱴᱤᱯᱷᱤᱱ ᱨᱮᱱᱟᱜ ᱵᱮᱯᱟᱨ ᱢᱮᱱᱟᱜ ᱟᱱᱟᱝ ᱛᱟᱞᱟᱢᱟᱞᱟ ᱨᱮ, ᱛᱚᱵᱮ ᱚᱱᱟ ᱥᱚᱢᱚᱭ ᱨᱮᱫᱚ ᱟᱵᱚᱱ ᱢᱤᱫᱴᱟᱝ ᱥᱮᱨᱮᱧ ᱵᱚᱱ ᱟᱸᱡᱚᱢᱟ᱾ ᱥᱮᱨᱮᱧ ᱞᱟᱹᱜᱤᱫ ᱫᱚ ᱟᱵᱚᱱ ᱴᱷᱮᱱ ᱥᱟᱯᱲᱟᱣ ᱨᱮ ᱢᱮᱱᱟᱜ ᱛᱟᱵᱚᱱᱟ ᱛᱩᱠᱟᱱ ᱦᱟᱸᱥᱫᱟ, ᱡᱟᱦᱟᱸ ᱫᱚ ᱦᱩᱜᱽᱞᱤ ᱰᱟᱱᱠᱩᱱᱤ ᱠᱷᱚᱱ ᱩᱱᱤ ᱟᱵᱚᱱ ᱥᱮᱨᱮᱧᱮ ᱟᱬᱛᱤ ᱟᱸᱡᱚᱢ ᱟᱵᱚᱱᱟ ᱛᱩᱠᱟᱱ ᱦᱟᱸᱥᱫᱟ ᱜᱚᱢᱠᱮ᱾ ᱢᱟ ᱮᱱᱠᱷᱟᱱ᱾ ᱥᱟᱱᱟᱢ ᱠᱚ ᱡᱚᱦᱟᱨ᱾ 805᱾ ᱡᱩᱱ ᱢᱟᱦᱟ ᱨᱮ 1855᱾ 30 ᱡᱩᱱ ᱢᱟᱦᱟ ᱨᱮ ᱡᱤᱣᱤ ᱫᱚᱠᱚ ᱟᱛᱟᱝ ᱞᱮᱫᱟ᱾ ᱦᱩᱞᱥᱟᱹᱭ ᱞᱟᱹᱜᱤᱫ ᱛᱮ᱾ ᱡᱤᱣᱤ ᱫᱚᱠᱚ ᱟᱛᱟᱝ ᱞᱮᱫᱟ᱾ ᱦᱩᱞᱥᱟᱹᱭ ᱞᱟᱹᱜᱤᱫ ᱛᱮ᱾ ᱞᱟᱹᱲᱦᱟᱹᱭ ᱴᱟᱺᱰᱤ ᱨᱮ᱾ ᱟᱜᱼᱥᱟᱨ ᱠᱚ ᱴᱮᱨᱟᱝ ᱞᱮᱫᱟ᱾ ᱠᱟᱹᱯᱤ ᱵᱩᱰᱤᱭᱟᱹ ᱠᱚ ᱦᱟᱢᱟᱞ ᱞᱮᱫᱟ᱾ ᱟᱜᱼᱥᱟᱨ ᱠᱚ ᱴᱮᱨᱟᱝ ᱞᱮᱫᱟ᱾ ᱠᱟᱹᱯᱤ ᱵᱩᱰᱤᱭᱟᱹ ᱠᱚ ᱦᱟᱢᱟᱞ ᱞᱮᱫᱟ᱾ ᱢᱟᱭᱟᱢ ᱜᱟᱰᱟ ᱫᱚ ᱵᱚᱦᱮᱞ ᱞᱮᱱᱟ᱾ ᱫᱤᱥᱚᱢ ᱛᱟᱞᱟᱨᱮ᱾ ᱧᱩᱞ ᱥᱮᱸᱜᱮᱞ ᱠᱚ ᱡᱳᱞᱮᱱᱟ ᱫᱤᱥᱚᱢ ᱛᱟᱞᱟᱨᱮ᱾ 1855, 30 ᱡᱩᱱ ᱢᱟᱦᱟ ᱨᱮ, 1855, 30 ᱡᱩᱱ ᱢᱟᱦᱟ ᱨᱮ, ᱛᱤᱨᱭᱳ ᱫᱚᱠᱚ ᱟᱛᱟᱝ ᱞᱮᱫᱟ ᱦᱩᱞᱥᱟᱹᱭ ᱞᱟᱹᱜᱤᱫ ᱛᱮ᱾ ᱛᱤᱨᱭᱳ ᱫᱚᱠᱚ ᱟᱛᱟᱝ ᱞᱮᱫᱟ ᱦᱩᱞᱥᱟᱹᱭ ᱞᱟᱹᱜᱤᱫ ᱛᱮ᱾ ᱦᱩᱞ ᱥᱮᱸᱜᱮᱞ ᱠᱚ ᱡᱳᱞ ᱞᱮᱫᱟ ᱫᱤᱥᱚᱢ ᱛᱟᱞᱟᱨᱮ᱾ ᱦᱩᱞ ᱥᱮᱸᱜᱮᱞ ᱠᱚ ᱡᱳᱞ ᱞᱮᱫᱟ ᱫᱤᱥᱚᱢ ᱛᱟᱞᱟᱨᱮ᱾ ᱥᱟᱱᱟᱢ ᱠᱚ ᱡᱚᱦᱟᱨ᱾ ᱢᱟᱱᱚᱛᱟᱱ ᱛᱩᱯᱷᱟᱱ ᱦᱟᱸᱥᱫᱟ ᱥᱮᱨᱮᱧᱮ ᱟᱸᱡᱚᱢᱟᱫ ᱵᱚᱱᱟ, ᱦᱩᱞ ᱥᱮᱨᱮᱧ᱾ ᱟᱫᱚ ᱦᱩᱞ ᱫᱚ ᱟᱹᱰᱤ ᱫᱩᱠ ᱨᱮᱭᱟᱜ ᱦᱚᱸ ᱟᱵᱚᱱ ᱛᱟᱞᱟᱨᱮ ᱦᱩᱭᱩᱜᱼᱟ, ᱟᱨ ᱵᱟᱠᱷᱟᱡ ᱟᱵᱚᱱᱟᱜ ᱢᱚᱱᱮ ᱡᱤᱣᱤ ᱨᱮᱫᱚ ᱨᱟᱸᱜᱟᱣ ᱨᱮᱱᱟᱜ ᱢᱤᱫᱴᱟᱝ ᱩᱫᱽᱜᱟᱹᱣ ᱦᱚᱸ ᱟᱵᱚᱱᱮ ᱪᱟᱞ ᱟᱵᱚᱱᱟ᱾ ᱦᱩᱞ ᱥᱮᱨᱮᱧ ᱟᱸᱡᱚᱢ ᱞᱮᱠᱷᱟᱱ ᱜᱮ ᱟᱵᱚᱱᱟᱜ ᱚᱱᱛᱚᱨ ᱢᱚᱱᱮ ᱡᱤᱣᱤ ᱫᱚ ᱟᱹᱰᱤ ᱡᱳᱨ ᱜᱮ ᱢᱤᱫᱴᱟᱝ ᱡᱤᱣᱤ ᱦᱚᱲᱢᱚᱭ ᱩᱫᱽᱜᱟᱹᱣ ᱨᱟᱠᱟᱵᱟ᱾ ᱟᱨ ᱟᱵᱚᱱᱟᱜ ᱚᱱᱛᱚᱨ ᱵᱷᱤᱛᱤᱨ ᱨᱮ ᱱᱚᱣᱟ ᱦᱩᱞ ᱤᱫᱤ ᱠᱟᱛᱮ ᱫᱚ ᱢᱤᱫᱴᱟᱝ ᱢᱮᱱᱟᱜ ᱟᱱᱟᱝ ᱟᱸᱫᱳᱲ ᱨᱮᱱᱟᱜ ᱢᱤᱫᱴᱟᱝ ᱡᱟᱭᱜᱟ᱾ ᱡᱟᱠ, ᱛᱩᱯᱷᱟᱱ ᱦᱟᱸᱥᱫᱟ,